ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱦᱚᱸ ᱥᱟᱱᱛᱟᱲ ᱥᱚᱢᱟᱡᱽ ᱤᱭᱩᱴᱤᱭᱩᱵ ᱪᱮᱱᱮᱞ᱾ ᱱᱤᱭᱟᱹ ᱥᱟᱱᱛᱟᱲ ᱥᱚᱢᱟᱡᱽ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱟᱯᱮ ᱥᱟᱱᱟᱢ ᱦᱚᱲ ᱠᱚᱜᱮ ᱥᱟᱭ ᱥᱟᱭ ᱥᱟᱹᱜᱩᱱ ᱟᱛᱟᱝ ᱫᱟᱨᱟᱢ ᱢᱮᱱᱟᱜᱼᱟ᱾ ᱪᱟᱞᱟᱣᱱᱟ ᱯᱟᱨᱚᱢᱮᱱᱟ ᱱᱚᱜᱼᱚᱭ ᱫᱮᱵᱤ ᱵᱚᱸᱜᱟ᱾ ᱫᱤᱠᱩ ᱠᱚᱫᱚ ᱱᱚᱣᱟ ᱫᱮᱵᱤ ᱵᱚᱸᱜᱟ ᱨᱮ ᱟᱹᱰᱤ ᱨᱟᱹᱥᱠᱟᱹ ᱨᱚᱢᱚᱡᱽ ᱠᱚ ᱛᱟᱦᱮᱱᱟᱠᱚ, ᱱᱟᱣᱟ ᱱᱟᱣᱟ ᱠᱤᱪᱨᱤᱡ ᱠᱷᱟᱹᱰᱩᱣᱟᱹᱜ ᱟᱨ ᱢᱚᱡᱽ ᱢᱚᱡᱽ ᱡᱚᱢ ᱧᱩ ᱥᱚᱸᱜᱮ ᱛᱮ ᱟᱹᱰᱤ ᱨᱟᱹᱥᱠᱟᱹ ᱛᱮ ᱡᱟᱸᱠ ᱡᱚᱢᱚᱠ ᱠᱚ ᱢᱟᱱᱟᱣᱟ ᱵᱚᱱ, ᱧᱮᱞ ᱠᱮᱫᱟ ᱵᱚᱱ ᱟᱨ ᱵᱚᱱ ᱧᱮᱞ ᱟᱹᱜᱩᱭᱮᱫᱼᱟ ᱵᱚᱱ᱾ ᱟᱨ ᱢᱮᱱᱠᱷᱟᱱ ᱚᱱᱟ ᱛᱟᱞᱟᱨᱮ ᱟᱵᱚ ᱥᱟᱱᱛᱟᱲ ᱠᱚᱫᱚ ᱠᱷᱟᱥ ᱠᱟᱨᱛᱮ ᱟᱹᱰᱤ ᱫᱩᱠ ᱨᱮᱵᱚᱱ ᱛᱟᱦᱮᱱ ᱠᱟᱱᱟ᱾ ᱢᱮᱱᱠᱷᱟᱱ ᱪᱮᱫᱟᱜ ᱫᱩᱠ ᱨᱮᱵᱚᱱ ᱛᱟᱦᱮᱱ ᱠᱟᱱᱟ ᱟᱨ ᱫᱤᱠᱩ ᱠᱚᱫᱚ ᱪᱮᱫᱟᱜ ᱩᱱᱟᱹᱜ ᱨᱟᱹᱥᱠᱟᱹ ᱨᱮᱠᱚ ᱛᱟᱦᱮᱱ ᱠᱟᱱᱟ, ᱱᱚᱣᱟ ᱦᱚᱸᱵᱚᱱ ᱵᱟᱰᱟᱭᱟ᱾ ᱟᱨ ᱱᱚᱣᱟ ᱦᱚᱸᱵᱚᱱ ᱵᱟᱰᱟᱭᱟ ᱡᱮ ᱦᱩᱫᱩᱲ ᱫᱩᱨᱜᱟᱹᱭ ᱚᱠᱚᱭᱴᱟᱜ ᱠᱟᱱᱟᱭ ᱟᱨ ᱩᱥᱩᱨᱮ ᱚᱠᱚᱭᱴᱟᱜ ᱠᱟᱱᱟ ᱟᱨ ᱫᱮᱵᱤ ᱫᱚᱭ ᱚᱠᱚᱭᱴᱟᱜ ᱠᱟᱱᱟ, ᱱᱤᱭᱟᱹ ᱦᱚᱸ ᱱᱤᱭᱟᱹ ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱪᱷᱟᱣ ᱧᱟᱢᱟ᱾ ᱟᱨ ᱛᱮᱦᱮᱧ ᱟᱵᱚᱣᱟᱜ ᱫᱟᱸᱥᱟᱭ ᱚᱠᱟ ᱦᱤᱞᱳᱜ ᱠᱷᱚᱱ ᱮᱦᱚᱵ ᱮᱱᱟ ᱟᱨ ᱪᱮᱫ ᱞᱮᱠᱟᱨᱮ ᱮᱦᱚᱵ ᱮᱱᱟ ᱫᱟᱸᱥᱟᱭ, ᱟᱨ ᱛᱮᱦᱮᱧ ᱫᱷᱟᱹᱵᱤᱡ ᱨᱮ ᱟᱵᱚᱣᱟᱜ ᱫᱟᱸᱥᱟᱭ ᱱᱚᱣᱟ ᱯᱚᱨᱚᱵᱽ ᱥᱮ ᱱᱚᱣᱟ ᱢᱤᱫᱴᱮᱱ ᱟᱵᱚᱣᱟᱜ ᱱᱚᱣᱟ ᱛᱤᱱᱟᱹᱜ ᱜᱟᱱ ᱟᱵᱚᱣᱟᱜ ᱱᱚᱣᱟ ᱮᱱᱮᱡ ᱥᱮᱨᱮᱧ ᱥᱮ ᱯᱚᱨᱚᱵᱽ ᱯᱩᱱᱟᱹᱭ ᱢᱮᱱᱟᱜᱼᱟ, ᱠᱟᱞᱪᱟᱨᱟᱞ ᱥᱚᱝᱥᱠᱨᱤᱛᱤ ᱢᱮᱱᱟᱜ ᱛᱟᱵᱚᱱᱟ, ᱚᱱᱟ ᱠᱚ ᱵᱷᱤᱛᱨᱤ ᱨᱮ ᱱᱚᱣᱟ ᱫᱟᱸᱥᱟᱭ ᱛᱮᱦᱮᱧᱟᱜ ᱚᱵᱚᱥᱛᱟ ᱨᱮ ᱪᱮᱫ ᱞᱮᱠᱟ ᱥᱮᱴᱮᱨ ᱟᱠᱟᱱᱟ, ᱪᱮᱫ ᱞᱮᱠᱟ ᱢᱮᱱᱟᱜ ᱦᱟᱛᱟᱲᱟ, ᱱᱚᱣᱟ ᱠᱚᱵᱚᱱ ᱜᱟᱞᱚᱪ ᱜᱚᱴᱟᱭᱟ᱾ ᱟᱨ ᱛᱮᱦᱮᱧᱟᱜ ᱫᱤᱱ ᱨᱮ ᱫᱟᱸᱥᱟᱭ ᱞᱟᱹᱠᱛᱤ ᱢᱮᱱᱟᱜᱼᱟ ᱥᱮ ᱵᱟᱝ, ᱱᱚᱣᱟ ᱦᱚᱸᱵᱚᱱ ᱜᱟᱞᱚᱪ ᱜᱚᱴᱟᱭᱟ᱾ ᱛᱟᱦᱞᱮ ᱟᱯᱮ ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ ᱱᱚᱣᱟ ᱵᱷᱤᱰᱤᱭᱳ ᱨᱮ, ᱟᱨ ᱵᱮᱥ ᱯᱮ ᱟᱹᱭᱠᱟᱹᱣ ᱞᱮᱠᱷᱟᱱ ᱢᱩᱪᱟᱹᱫ ᱨᱮ ᱱᱟᱦᱟᱜ ᱟᱯᱮ ᱠᱚᱢᱮᱱᱴ ᱯᱮ ᱟᱨ ᱞᱟᱹᱭᱟᱹᱧ ᱯᱮ ᱱᱤᱛ ᱛᱮᱦᱮᱧᱟᱜ ᱵᱷᱤᱰᱤᱭᱳ ᱪᱮᱫ ᱞᱮᱠᱟ ᱦᱩᱭ ᱟᱠᱟᱱᱟ ᱦᱟᱸᱜ᱾ ᱪᱚᱞᱚ ᱛᱟᱦᱞᱮ ᱵᱚᱱ ᱪᱟᱞᱟᱣ ᱞᱮᱱ ᱜᱮ᱾ ᱟᱯᱮ ᱴᱷᱮᱱ ᱢᱤᱫᱴᱮᱡ ᱠᱟᱛᱷᱟ ᱤᱧ ᱥᱚᱫᱚᱨᱮᱫ ᱠᱟᱱᱟ, ᱡᱟᱦᱟᱸ ᱫᱚ ᱱᱚᱣᱟ ᱠᱟᱱᱟ ᱡᱮ ᱤᱧ ᱡᱟᱦᱟᱸ ᱛᱮᱦᱮᱧ ᱱᱚᱣᱟ ᱦᱩᱫᱩᱲ ᱫᱩᱨᱜᱟᱹ ᱚᱠᱟ ᱠᱷᱚᱱᱮ ᱦᱮᱡ ᱮᱱ ᱛᱟᱵᱚᱱᱟ, ᱱᱚᱣᱟ ᱠᱚ ᱠᱟᱛᱷᱟ ᱫᱚ ᱤᱧᱟᱹᱜ ᱛᱮ ᱵᱮᱱᱟᱣᱟᱜ ᱠᱟᱛᱷᱟ ᱫᱚ ᱵᱟᱝ ᱠᱟᱱᱟ, ᱢᱮᱱᱠᱷᱟᱱ ᱢᱤᱫᱴᱮᱱ ᱟᱹᱰᱤ ᱫᱤᱱ ᱨᱮ ᱢᱤᱫᱴᱮᱱ ᱵᱳᱭᱤᱧ ᱯᱟᱲᱦᱟᱣ ᱞᱮᱜᱼᱟᱹᱧ, ᱢᱤᱫᱴᱮᱱ ᱯᱚᱛᱚᱵ ᱤᱧ ᱯᱟᱲᱦᱟᱣ ᱞᱮᱜᱼᱟᱹᱧ, ᱟᱨ ᱚᱱᱟ ᱯᱚᱛᱚᱵ ᱠᱷᱚᱱ ᱜᱮ ᱱᱟᱥᱮ ᱱᱟᱥᱮ ᱟᱯᱪᱷᱟ ᱟᱯᱪᱷᱟᱧ ᱫᱤᱥᱟᱹᱭᱮᱫ ᱠᱟᱹᱱᱟᱹᱧ᱾ ᱛᱚᱵᱮ ᱚᱱᱟ ᱵᱳᱭ ᱟᱹᱰᱤ ᱟᱸᱴᱤᱧ ᱥᱮᱸᱫᱽᱨᱟ ᱠᱮᱜᱼᱟᱹᱧ, ᱦᱟᱹᱱᱤ ᱱᱟᱹᱭ ᱴᱷᱮᱡ ᱤᱧ ᱠᱩᱞᱤ ᱵᱟᱲᱟ ᱠᱮᱫ ᱠᱚᱣᱟ, ᱚᱱᱟ ᱵᱳᱭ ᱟᱨ ᱵᱟᱹᱧ ᱧᱟᱢ ᱞᱮᱜᱼᱟᱹᱧ᱾ ᱟᱨ ᱥᱳᱨᱥ ᱵᱟᱝ ᱠᱷᱟᱹᱛᱤᱨ ᱛᱮ ᱤᱧ ᱚᱱᱟ ᱡᱟᱜᱤᱧ ᱫᱤᱥᱟᱹᱭᱮᱫ ᱠᱟᱱ, ᱚᱱᱟ ᱫᱤᱥᱟᱹ ᱛᱮᱜᱮ ᱤᱧ ᱟᱯᱮ ᱴᱷᱮᱱ ᱥᱚᱫᱚᱨᱮᱫ ᱠᱟᱱᱟ᱾ ᱦᱩᱭ ᱫᱟᱲᱮᱭᱟᱜᱼᱟ ᱢᱤᱫ ᱵᱟᱨ ᱦᱟᱸᱜ ᱱᱚᱣᱟ ᱵᱷᱤᱰᱤᱭᱳ ᱨᱮ ᱢᱤᱥᱴᱮᱠ ᱦᱩᱭ ᱫᱟᱲᱮᱭᱟᱛᱤᱧᱟ, ᱛᱚᱵᱮ ᱚᱱᱟ ᱟᱯᱮ ᱯᱮ ᱵᱟᱰᱟᱭ ᱛᱟᱦᱮᱱ ᱛᱟᱯᱮ ᱠᱷᱟᱱ ᱦᱟᱸᱜ ᱟᱯᱮ ᱠᱚᱢᱮᱱᱴ ᱠᱟᱛᱮ ᱤᱧ ᱥᱤᱫᱷᱟᱹ ᱠᱟᱛᱤᱧ ᱯᱮ᱾ ᱟᱨ ᱦᱩᱭ ᱫᱟᱲᱮᱭᱟᱜᱼᱟ, ᱛᱚᱵᱩ ᱛᱟᱭᱚᱢ ᱨᱮᱦᱚᱸ ᱤᱧ ᱠᱩᱨᱩᱢᱩᱴᱩ ᱪᱮᱥᱴᱟᱭᱮᱫᱟ ᱟᱯᱮ ᱥᱟᱢᱟᱝ ᱨᱮ ᱫᱚᱦᱚ ᱨᱮᱭᱟᱜ᱾ ᱤᱧ ᱢᱚᱱᱮᱭᱟ ᱡᱮ ᱞᱟᱹᱠᱛᱤ ᱢᱮᱱᱟᱜᱼᱟ ᱡᱮ ᱱᱚᱣᱟ ᱦᱩᱫᱩᱲ ᱫᱩᱨᱜᱟᱹ ᱵᱮᱯᱟᱨ ᱛᱮ, ᱟᱵᱚᱣᱟᱜ ᱫᱟᱸᱥᱟᱭ ᱵᱮᱯᱟᱨ ᱛᱮ ᱞᱟᱹᱭ ᱨᱮᱭᱟᱜ, ᱟᱯᱮ ᱴᱷᱮᱱ ᱥᱚᱫᱚᱨ ᱨᱮᱭᱟᱜ᱾ ᱚᱱᱟ ᱞᱟᱹᱜᱤᱫ ᱛᱮᱜᱮ ᱤᱧ ᱛᱮᱦᱮᱧ ᱱᱚᱣᱟ ᱵᱷᱤᱰᱤᱭᱳᱧ ᱵᱮᱱᱟᱣᱮᱫ ᱠᱟᱹᱱᱟᱹᱧ᱾ ᱟᱨ ᱪᱚᱞᱚ ᱵᱚᱱ ᱛᱟᱦᱞᱮ ᱱᱚᱣᱟ ᱵᱚᱱ ᱵᱟᱰᱟᱭ ᱠᱟᱜ ᱞᱮᱜᱮ᱾ ᱟᱹᱰᱤ ᱫᱤᱱ ᱢᱟᱲᱟᱝ ᱨᱮ ᱚᱱᱟ ᱵᱳᱭ ᱨᱮᱧ ᱯᱟᱲᱦᱟᱣ ᱞᱮᱱᱟᱹᱧ, ᱡᱟᱦᱟᱸ ᱫᱚ ᱡᱮ ᱱᱩᱭ ᱦᱩᱫᱩᱲ ᱫᱩᱨᱜᱟᱹ ᱵᱚᱱ ᱢᱮᱛᱟᱭ ᱠᱟᱱᱟ᱾ ᱱᱩᱭ ᱦᱩᱫᱩᱲ ᱫᱩᱨᱜᱟᱹ ᱫᱚ ᱮᱠᱪᱩᱭᱮᱞᱤ ᱢᱤᱫᱴᱮᱱ ᱠᱤᱥᱠᱩ ᱨᱟᱡᱽ, ᱱᱩᱭ ᱠᱤᱥᱠᱩ ᱨᱟᱡᱽ ᱨᱮᱱ ᱞᱟᱹᱴᱩ ᱢᱟᱨᱟᱝ ᱢᱤᱫᱴᱮᱱ ᱥᱤᱯᱟᱹᱦᱤ ᱛᱟᱦᱮᱸ ᱠᱟᱱᱟ ᱵᱚᱱ ᱢᱮᱱ ᱫᱟᱲᱮᱭᱟᱜᱼᱟ᱾ ᱚᱱᱠᱟᱜᱮ ᱚᱱᱟ ᱵᱳᱭ ᱨᱮᱦᱚᱸ ᱛᱟᱦᱮᱸ ᱠᱟᱱᱟ᱾ ᱛᱚ ᱩᱱᱤ ᱥᱤᱯᱟᱹᱦᱤ ᱡᱚᱠᱷᱚᱱᱮ ᱛᱟᱦᱮᱸ ᱠᱟᱱᱟ, ᱩᱱᱤ ᱠᱤᱥᱠᱩ ᱨᱟᱡᱽ ᱨᱮᱱ, ᱟᱨ ᱩᱱ ᱚᱠᱛᱮ ᱨᱮᱫᱚ ᱯᱟᱞᱮᱱ ᱠᱤᱥᱠᱩ ᱨᱟᱡᱽ ᱫᱚ ᱩᱱᱤ ᱡᱟᱦᱟᱸ ᱛᱟᱦᱮᱸ ᱠᱟᱱᱟ ᱪᱟᱹᱭ ᱪᱟᱢᱯᱟ ᱜᱟᱲ ᱨᱮᱭᱟᱜ ᱠᱤᱥᱟᱹ ᱦᱩᱭ ᱫᱟᱲᱮᱭᱟᱜᱼᱟ, ᱪᱟᱹᱭ ᱪᱟᱢᱯᱟ ᱜᱟᱲ ᱨᱮᱭᱟᱜ, ᱚᱱᱟ ᱪᱟᱹᱭ ᱪᱟᱢᱯᱟ ᱜᱟᱲ ᱠᱷᱚᱱ ᱜᱮ ᱨᱮᱱ ᱨᱟᱡᱟ ᱠᱤᱥᱠᱩ ᱨᱟᱡᱽ, ᱩᱱᱤ ᱨᱮᱱ ᱥᱤᱯᱟᱹᱦᱤ ᱜᱮ ᱛᱟᱦᱮᱸ ᱠᱟᱱᱟ ᱱᱩᱭ ᱟᱵᱚᱨᱮᱱ ᱦᱩᱫᱩᱲ ᱫᱩᱨᱜᱟᱹ᱾ ᱡᱮᱦᱮᱛᱩ ᱥᱚᱨᱮᱱ ᱠᱚᱫᱚ ᱥᱤᱯᱟᱹᱦᱤ ᱠᱚ ᱛᱟᱦᱮᱸ ᱠᱟᱱᱟ, ᱛᱚ ᱦᱩᱭ ᱫᱟᱲᱮᱭᱟᱜᱼᱟ ᱩᱱᱤ ᱦᱩᱫᱩᱲ ᱫᱩᱨᱜᱟᱹ ᱫᱚ ᱟᱵᱚᱨᱮᱱ ᱥᱚᱨᱮᱱᱮ ᱛᱟᱦᱮᱸ ᱠᱟᱱᱟ᱾ ᱛᱚ ᱱᱩᱭ ᱦᱩᱫᱩᱲ ᱫᱩᱨᱜᱟᱹ ᱥᱚᱨᱮᱱ ᱮᱴᱟᱜ ᱜᱮᱠᱚ ᱢᱮᱱ ᱠᱮᱫᱟ, ᱟᱨ ᱩᱱ ᱚᱠᱛᱚ ᱜᱮ ᱚᱱᱟ ᱪᱟᱢᱯᱟᱜᱟᱲ ᱮᱞᱟᱠᱟ ᱨᱮ ᱟᱨᱡᱚ ᱠᱚᱠᱚ ᱦᱮᱡ ᱮᱱᱟ᱾ ᱡᱚᱠᱷᱚᱱ ᱟᱵᱚ ᱵᱤᱰᱨᱟᱹᱣ ᱵᱤᱰᱨᱟᱹᱣ ᱛᱮᱵᱚᱱ ᱦᱮᱡ ᱮᱱᱟ ᱡᱚᱢ ᱞᱟᱹᱜᱤᱫ ᱛᱮ, ᱚᱠᱟ ᱨᱮᱵᱚᱱ ᱛᱟᱦᱮᱱᱟ, ᱚᱸᱰᱮᱱᱟᱜ ᱡᱚᱢ ᱪᱟᱵᱟᱭᱮᱱᱟ, ᱚᱱᱠᱟ ᱚᱸᱰᱮ ᱠᱷᱚᱱ ᱦᱟᱸᱰᱮ᱾ ᱛᱚ ᱡᱟᱦᱟᱸ ᱫᱚ ᱟᱵᱚ ᱦᱤᱦᱤᱲᱤ ᱯᱤᱯᱤᱲᱤ ᱪᱟᱹᱭ ᱪᱟᱢᱯᱟ ᱜᱟᱲ ᱠᱚ, ᱜᱟᱲ ᱥᱮᱵᱚᱱ ᱦᱮᱡ ᱮᱱᱟ, ᱦᱤᱦᱤᱲᱤ ᱯᱤᱯᱤᱲᱤ ᱠᱷᱚᱱ, ᱥᱟᱥᱟᱝ ᱵᱮᱰᱟ ᱠᱷᱚᱱ, ᱚᱱᱟ ᱠᱚ ᱯᱟᱨᱚᱢ ᱠᱟᱛᱮ, ᱮᱭᱟᱭ ᱱᱟᱹᱭ ᱯᱟᱨᱚᱢ ᱠᱟᱛᱮ, ᱥᱟᱛ ᱜᱟᱝᱜᱟ ᱥᱚᱢᱩᱫᱨᱚ ᱠᱚ ᱯᱟᱨᱚᱢ ᱠᱟᱛᱮ ᱵᱚᱱ ᱦᱮᱡ ᱮᱱᱟ᱾ ᱡᱚᱠᱷᱚᱱ ᱟᱵᱚ ᱥᱤᱧᱚᱛ ᱵᱚᱱ ᱵᱚᱞᱚᱭᱮᱱᱟ ᱵᱚᱱ, ᱩᱱ ᱚᱠᱛᱚ ᱜᱮ ᱟᱵᱚ ᱪᱟᱹᱭ ᱪᱟᱢᱯᱟ ᱜᱟᱲ ᱵᱚᱱ ᱧᱟᱢ ᱮᱫᱟ᱾ ᱛᱚᱵᱮ ᱱᱚᱣᱟ ᱪᱟᱹᱭ ᱪᱟᱢᱯᱟ ᱜᱟᱲ ᱱᱤᱛᱚᱜ ᱚᱠᱟᱨᱮ ᱢᱮᱱᱟᱜᱼᱟ? ᱱᱚᱣᱟ ᱫᱚ ᱟᱵᱚᱣᱟᱜ ᱤᱛᱤᱦᱟᱥ ᱥᱮᱫ ᱞᱮᱠᱟᱛᱮ ᱥᱮ ᱵᱟᱝ ᱵᱷᱳᱜᱳᱞᱤᱠ ᱥᱮᱫ ᱞᱮᱠᱟᱛᱮ ᱴᱷᱟᱹᱣᱠᱟᱹ ᱫᱚ ᱵᱟᱹᱱᱩᱜᱼᱟ ᱚᱠᱟ ᱴᱷᱮᱡ ᱢᱮᱱᱟᱜᱼᱟ, ᱢᱮᱱᱠᱷᱟᱱ ᱥᱤᱧᱚᱛ ᱫᱤᱥᱚᱢ ᱨᱮᱜᱮ ᱪᱟᱹᱭ ᱪᱟᱢᱯᱟ ᱜᱟᱲ ᱫᱚ ᱢᱮᱱᱟᱜᱼᱟ᱾ ᱟᱵᱚ ᱢᱮᱱ ᱫᱟᱲᱮᱭᱟᱜᱼᱟ ᱵᱚᱱ ᱯᱟᱧᱡᱟᱵᱽ, ᱦᱚᱨᱤᱭᱟᱱᱟ, ᱠᱟᱥᱢᱤᱨ, ᱱᱚᱣᱟ ᱠᱚ ᱨᱟᱡᱚᱥᱛᱷᱟᱱ ᱨᱮᱭᱟᱜ ᱠᱤᱪᱷᱩ ᱜᱟᱱ ᱡᱟᱭᱜᱟ, ᱫᱤᱞᱞᱤ ᱨᱮᱭᱟᱜ ᱠᱤᱪᱷᱩ ᱜᱟᱱ ᱡᱟᱭᱜᱟ, ᱱᱤᱭᱟᱹ ᱠᱚ ᱡᱟᱭᱜᱟᱭ ᱧᱟᱢ ᱫᱟᱲᱮᱭᱟᱜ ᱠᱟᱱᱟ᱾ ᱦᱤᱢᱟᱪᱚᱞ ᱨᱮᱭᱟᱜ ᱦᱚᱸ ᱠᱤᱪᱷᱩ ᱜᱟᱱ ᱡᱟᱭᱜᱟᱭ ᱧᱟᱢ ᱫᱟᱲᱮᱭᱟᱜ ᱠᱟᱱᱟ᱾ ᱟᱨ ᱤᱭᱩᱯᱤ ᱫᱚ ᱵᱟᱭ ᱛᱤᱭᱳᱜ ᱠᱟᱱ ᱨᱮᱦᱚᱸ ᱯᱟᱥᱮᱡ ᱤᱭᱩᱯᱤ ᱨᱮᱭᱟᱜ ᱦᱚᱸ ᱠᱤᱪᱷᱩ ᱜᱟᱱ ᱡᱟᱭᱜᱟᱭ ᱧᱟᱢ ᱫᱟᱲᱮᱭᱟᱜ ᱠᱟᱱᱟ ᱱᱚᱣᱟ ᱪᱟᱹᱭ ᱪᱟᱢᱯᱟ ᱜᱟᱲ ᱫᱚ᱾ ᱟᱵᱚ ᱵᱚᱱ ᱱᱤᱭᱟᱹ ᱠᱚᱵᱚᱱ ᱢᱮᱱ ᱫᱟᱲᱮᱭᱟᱜᱼᱟ ᱞᱳᱠᱮᱥᱚᱱ᱾ ᱛᱚᱵᱮ ᱟᱯᱮ ᱡᱟᱦᱟᱸ ᱡᱩᱫᱤ ᱵᱟᱰᱟᱭ ᱦᱮᱱᱟᱜ ᱛᱟᱯᱮ ᱠᱷᱟᱱ ᱟᱹᱰᱤ ᱵᱮᱥ ᱠᱟᱛᱷᱟ, ᱟᱯᱮ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱚᱸᱰᱮᱱᱤᱡ ᱡᱟᱦᱟᱸ ᱥᱤᱯᱟᱹᱦᱤ ᱛᱟᱦᱮᱸ ᱠᱟᱱ ᱛᱟᱵᱚᱱᱟ, ᱟᱨ ᱩᱱ ᱚᱠᱛᱮ ᱜᱮ ᱚᱱᱟ ᱠᱚᱨᱮ ᱟᱵᱚᱨᱮᱱ ᱟᱨᱡᱚ ᱠᱚ ᱦᱮᱡ ᱮᱱᱟ, ᱡᱟᱦᱟᱸ ᱫᱚ ᱥᱤᱱᱫᱷᱩ ᱜᱟᱰᱟ ᱠᱚᱨᱮ᱾ ᱥᱤᱱᱫᱷᱩ ᱜᱟᱰᱟ ᱠᱚᱨᱮ ᱡᱚᱠᱷᱚᱱ ᱟᱨᱡᱚ ᱠᱚ ᱦᱮᱡ ᱮᱱᱟ, ᱛᱚᱠᱷᱚᱱ ᱠᱚ ᱧᱮᱞ ᱠᱮᱫᱟ ᱠᱚ, ᱢᱟᱱᱮ ᱱᱩᱠᱩ ᱟᱨᱡᱚ ᱜᱮᱵᱚᱱ ᱢᱮᱛᱟ ᱠᱚ ᱠᱟᱱᱟ ᱫᱤᱠᱩ ᱫᱚ ᱱᱟᱦᱟᱜ᱾ ᱟᱨ ᱫᱤᱠᱩ ᱪᱮᱫᱟᱜ ᱵᱚᱱ ᱢᱮᱛᱟ ᱠᱚ ᱠᱟᱱᱟ, ᱱᱚᱣᱟ ᱫᱚ ᱫᱚᱥᱟᱨ ᱮᱴᱟᱜ ᱵᱷᱤᱰᱤᱭᱳ ᱨᱤᱧ ᱵᱮᱱᱟᱣᱟ᱾ ᱛᱚᱵᱮ ᱚᱱᱟ ᱞᱟᱹᱜᱤᱫ ᱛᱮ ᱦᱟᱸᱜ ᱟᱯᱮ ᱱᱟᱣᱟ ᱜᱮ ᱠᱷᱟᱡ ᱯᱮ ᱥᱟᱵᱥᱠᱨᱟᱭᱤᱵ ᱠᱟᱜ ᱯᱮ ᱱᱤᱭᱟᱹ ᱥᱟᱱᱛᱟᱲ ᱥᱚᱢᱟᱡᱽ ᱤᱭᱩᱴᱩᱵᱽ ᱪᱮᱱᱮᱞ᱾ ᱟᱯᱮ ᱱᱚᱣᱟ ᱫᱤᱠᱩ ᱪᱮᱫᱟᱜ ᱵᱚᱱ ᱢᱮᱛᱟ ᱠᱚ ᱠᱟᱱᱟ ᱥᱮ ᱟᱵᱚ ᱫᱤᱠᱩ ᱪᱮᱫᱟᱜ ᱵᱚᱱ ᱧᱩᱛᱩᱢ ᱠᱮᱫ ᱠᱚᱣᱟ, ᱱᱚᱣᱟ ᱵᱟᱰᱟᱭ ᱛᱮᱯᱮ, ᱵᱟᱫᱟᱞ ᱛᱮᱦᱚᱸᱧ ᱞᱟᱹᱭ ᱟᱯᱮᱭᱟ᱾ ᱛᱚ ᱩᱱᱠᱩ ᱟᱨᱡᱚ ᱡᱚᱠᱷᱚᱱ ᱱᱚᱣᱟ ᱥᱤᱱᱫᱷᱩ ᱜᱟᱰᱟ ᱨᱮᱠᱚ ᱦᱮᱡ ᱮᱱᱟ, ᱟᱨ ᱥᱤᱱᱫᱷᱩ ᱜᱟᱰᱟ ᱡᱚᱠᱷᱚᱱ ᱱᱤᱛᱚᱜ ᱯᱟᱠᱤᱥᱛᱷᱟᱱ ᱮᱞᱟᱠᱟᱛᱮ ᱢᱮᱱᱟᱜᱼᱟ, ᱟᱨ ᱠᱤᱪᱷᱩ ᱜᱟᱱ ᱡᱚᱢᱢᱩ ᱠᱟᱥᱢᱤᱨ, ᱯᱟᱧᱡᱟᱵᱽ ᱨᱮᱦᱚᱸ ᱢᱮᱱᱟᱜᱼᱟ, ᱚᱱᱟ ᱜᱟᱰᱟ ᱨᱮᱭᱟᱜ ᱠᱤᱪᱷᱩ ᱜᱟᱱ, ᱚᱱᱟ ᱜᱟᱰᱟ ᱨᱮᱭᱟᱜ ᱛᱚᱱᱚᱲ ᱜᱟᱰᱟ ᱠᱚ, ᱡᱟᱦᱟᱸ ᱫᱚ ᱟᱵᱚ ᱥᱟᱠᱷᱟ ᱯᱨᱚᱥᱟᱠᱷᱟ ᱵᱚᱱ ᱢᱮᱱᱮᱫ ᱠᱟᱱᱟ, ᱚᱱᱟ ᱥᱟᱠᱷᱟ ᱜᱟᱰᱟ ᱠᱚ ᱨᱮᱭᱟᱜ ᱢᱮᱱᱟᱜᱼᱟ ᱥᱤᱱᱫᱷᱩ ᱜᱟᱰᱟ ᱨᱮᱭᱟᱜ᱾ ᱛᱚ ᱚᱱᱟ ᱥᱤᱱᱫᱷᱩ ᱜᱟᱰᱟ ᱨᱮ ᱡᱚᱠᱷᱚᱱ ᱥᱤᱱᱫᱷᱩ ᱥᱚᱵᱷᱚᱛᱟ ᱜᱚᱲᱟᱣ ᱮᱱᱟ, ᱩᱱ ᱥᱚᱢᱚᱭ ᱟᱨᱡᱚ ᱥᱚᱢᱟᱡᱽ ᱡᱚᱠᱷᱚᱱ ᱠᱚ ᱧᱮᱞ ᱠᱮᱫᱟ ᱡᱮ ᱱᱚᱣᱟ ᱢᱟ ᱠᱤᱥᱠᱩ ᱨᱟᱡᱽ ᱠᱟᱱᱟᱭ, ᱱᱩᱭ ᱢᱟ ᱟᱹᱰᱤ ᱜᱟᱱ, ᱱᱩᱭ ᱵᱚᱱ ᱦᱟᱨᱟᱣ ᱞᱮᱠᱷᱟᱱ ᱜᱮ ᱟᱵᱚ ᱱᱤᱭᱟᱹ ᱠᱚ ᱮᱞᱟᱠᱟ ᱨᱮᱵᱚᱱ ᱨᱟᱡᱽ ᱫᱟᱲᱮᱭᱟᱜᱼᱟ, ᱟᱨ ᱵᱟᱝᱠᱷᱟᱱ ᱱᱩᱭ ᱠᱤᱥᱠᱩ ᱨᱟᱡᱽ ᱟᱱᱰᱟᱨ ᱨᱮᱜᱮ ᱛᱟᱦᱮᱱᱚᱜ ᱞᱟᱜᱟᱣ ᱵᱚᱱᱟ᱾ ᱛᱚ ᱩᱱᱤ ᱠᱤᱥᱠᱩ ᱨᱟᱡᱽ ᱨᱮᱱ ᱡᱚᱛᱚ ᱠᱷᱚᱡ ᱞᱟᱹᱴᱩ ᱫᱟᱲᱮᱭᱟᱱ ᱟᱨ ᱵᱩᱫᱽᱫᱷᱤᱢᱟᱱ, ᱵᱚᱞᱤᱥᱴᱷᱚ, ᱯᱟᱦᱟᱞᱢᱟᱱ ᱟᱨ ᱡᱚᱛᱚ ᱥᱮᱫ ᱞᱮᱠᱟᱛᱮ ᱯᱟᱹᱨᱩᱠᱷᱤᱭᱟᱹ ᱥᱤᱯᱟᱹᱦᱤ, ᱡᱟᱦᱟᱸ ᱫᱚ ᱥᱚᱨᱮᱱ ᱠᱚ ᱥᱤᱯᱟᱹᱦᱤ, ᱱᱩᱭ ᱦᱩᱫᱩᱲ ᱫᱩᱨᱜᱟᱹ ᱥᱚᱨᱮᱱ, ᱱᱩᱭ ᱦᱩᱫᱩᱲ ᱫᱩᱨᱜᱟᱹ ᱥᱚᱨᱮᱱ, ᱱᱩᱭ ᱪᱤᱠᱟᱹᱛᱮ ᱠᱚ, ᱢᱟᱱᱮ ᱠᱚ, ᱩᱱᱤ ᱠᱚ ᱜᱚᱡ ᱞᱮᱠᱷᱟᱱ ᱜᱮ ᱫᱚ ᱠᱤᱥᱠᱩ ᱨᱟᱡᱽ ᱠᱚᱣᱟᱜ ᱠᱚ ᱫᱚᱠᱷᱚᱞ ᱫᱟᱲᱮᱭᱟᱜᱼᱟ᱾ ᱟᱨᱡᱚ ᱠᱚ ᱚᱱᱟ ᱴᱟᱨᱜᱮᱴ ᱦᱮᱡ ᱮᱱᱟ᱾ ᱛᱚ ᱟᱭᱢᱟ ᱞᱮᱠᱟ ᱛᱮᱠᱚ ᱠᱩᱨᱩᱢᱩᱴᱩ ᱠᱮᱫᱟ ᱠᱚ᱾ ᱛᱚ ᱵᱟᱨ ᱵᱟᱨ, ᱵᱟᱨ ᱵᱟᱨ ᱞᱟᱹᱲᱦᱟᱹᱭ ᱱᱟᱠᱚ, ᱵᱟᱨ ᱵᱟᱨ ᱡᱩᱫᱽᱫᱷᱚ ᱦᱩᱭᱱᱟ ᱩᱱᱠᱩ ᱠᱚ ᱥᱟᱞᱟᱜ᱾ ᱛᱚ ᱩᱱᱤ ᱚᱱᱟ ᱠᱚ ᱛᱟᱞᱟᱨᱮ ᱵᱟᱨ ᱵᱟᱨ ᱜᱮ ᱡᱤᱛᱟᱹᱣ ᱮᱱᱟ ᱱᱩᱭ ᱦᱩᱫᱩᱲ ᱫᱩᱨᱜᱟᱹ ᱜᱮ, ᱟᱨ ᱟᱡ ᱨᱮᱱ ᱨᱟᱡᱟ ᱠᱤᱥᱠᱩ ᱨᱟᱡᱽ ᱮ ᱵᱟᱧᱪᱟᱣ ᱠᱮᱫᱮᱭᱟ᱾ ᱟᱨ ᱤᱱᱟᱹ ᱛᱟᱭᱱᱚᱢ ᱨᱮ ᱡᱟᱦᱟᱱᱟᱜ ᱟᱨ ᱩᱯᱟᱹᱭ ᱵᱟᱠᱚ ᱧᱟᱢ ᱞᱮᱫᱟ ᱱᱩᱠᱩ ᱟᱨᱡᱚ ᱠᱚ, ᱟᱨᱡᱚ ᱠᱚ ᱩᱯᱟᱹᱭ ᱵᱟᱠᱚ ᱧᱟᱢ ᱞᱮᱫᱟ᱾ ᱟᱨ ᱚᱱᱠᱟ ᱞᱮᱠᱟ ᱛᱮᱠᱚ ᱯᱞᱟᱱᱤᱝ ᱠᱮᱫᱟ ᱡᱮ ᱱᱩᱭ ᱠᱤᱥᱠᱩ ᱨᱟᱡᱽ ᱫᱚ ᱟᱵᱚ ᱵᱚᱱ ᱫᱚᱠᱷᱚᱞ ᱵᱚᱱ ᱢᱮᱱᱮᱫ ᱠᱟᱱ ᱠᱷᱟᱡ, ᱟᱨ ᱱᱩᱭ, ᱛᱟᱦᱞᱮ ᱢᱟᱲᱟᱝ ᱨᱮᱫᱚ ᱟᱵᱚ ᱱᱩᱭ ᱦᱩᱫᱩᱲ ᱫᱩᱨᱜᱟᱹ ᱥᱚᱨᱮᱱ ᱱᱩᱭ ᱜᱚᱡ ᱞᱟᱜᱟᱣ ᱵᱚᱱᱟ᱾ ᱱᱩᱭ ᱵᱚᱱ ᱜᱚᱡ ᱫᱟᱲᱮᱭᱟᱜ ᱠᱷᱟᱱ ᱜᱮ ᱟᱵᱚ ᱱᱚᱰᱮᱱᱟᱜ ᱵᱚᱱ ᱫᱚᱠᱷᱚᱞ ᱫᱟᱲᱮᱭᱟᱜᱼᱟ᱾ ᱛᱟᱦᱞᱮ ᱯᱞᱟᱱᱤᱝ ᱠᱚ ᱞᱟᱜᱟᱣ ᱠᱮᱫᱟ ᱱᱚᱝᱠᱟ ᱛᱮ ᱡᱮ ᱱᱩᱭ ᱢᱟ ᱫᱟᱲᱮ ᱛᱮᱢᱟ ᱵᱟᱵᱚᱱ ᱫᱟᱲᱮᱭᱟᱜᱼᱟ, ᱛᱟᱦᱞᱮ ᱢᱤᱫᱴᱮᱱ, ᱱᱩᱭ ᱢᱟ ᱠᱚᱲᱟ ᱠᱟᱱᱟᱭ, ᱡᱩᱣᱟᱹᱱ ᱠᱚᱲᱟ ᱠᱟᱱᱟᱭ, ᱛᱟᱦᱞᱮ ᱱᱩᱭ ᱢᱟ ᱠᱩᱲᱤ ᱞᱟᱜᱟᱣᱟᱭ ᱜᱮᱭᱟ᱾ ᱠᱩᱲᱤᱭᱟᱜ ᱯᱚᱞᱤᱥᱤ ᱠᱚ ᱞᱟᱜᱟᱣ ᱠᱮᱫᱟ ᱠᱚ, ᱠᱩᱲᱤᱭᱟᱜ ᱯᱚᱞᱤᱥᱤ ᱠᱚ ᱞᱟᱜᱟᱣ ᱠᱮᱫᱟ ᱠᱚ᱾ ᱚᱱᱟ ᱛᱮᱦᱚᱸ ᱟᱹᱰᱤ ᱟᱸᱴ ᱠᱚ ᱯᱷᱮᱞ ᱮᱱᱟ ᱠᱚ᱾ ᱯᱷᱮᱞ ᱮᱱ ᱠᱷᱟᱡ ᱠᱚ, ᱛᱚ ᱟᱨᱦᱚᱸ ᱢᱤᱫᱴᱮᱱ ᱯᱷᱟᱭᱱᱟᱞ ᱰᱤᱥᱤᱥᱚᱱ ᱠᱚ ᱦᱟᱛᱟᱣ ᱠᱮᱫᱟ, ᱪᱚᱞᱚ ᱵᱚᱱ, ᱟᱨᱦᱚᱸ ᱡᱚᱛᱚ ᱠᱷᱚᱱ ᱢᱚᱡᱽ ᱠᱷᱚᱱ ᱢᱚᱡᱽ ᱠᱩᱲᱤ ᱵᱚᱱ ᱟᱹᱜᱩᱭᱮᱭᱟ, ᱢᱚᱡᱽ ᱠᱷᱚᱱ ᱢᱚᱡᱽ ᱠᱩᱲᱤ᱾ ᱛᱚ ᱚᱱᱟᱨᱮ ᱢᱤᱫᱴᱮᱱ ᱢᱚᱡᱽ ᱠᱷᱚᱱ ᱢᱚᱡᱽ ᱠᱩᱲᱤ ᱚᱠᱚᱭ ᱠᱚ ᱧᱟᱢᱮᱭᱟ ᱟᱨ ᱩᱱᱤ ᱜᱚᱡᱮ ᱦᱩᱭᱩᱜᱼᱟ, ᱢᱟᱱᱮ ᱩᱱᱤ ᱦᱩᱫᱩᱲ ᱫᱩᱨᱜᱟᱹ ᱜᱚᱡᱮ ᱦᱩᱭᱩᱜᱼᱟ, ᱩᱱᱤ ᱠᱩᱲᱤ ᱫᱟᱨᱟᱭ ᱛᱮ ᱩᱱᱤ ᱦᱩᱫᱩᱲ ᱫᱩᱨᱜᱟᱹ ᱜᱚᱡᱮ ᱦᱩᱭᱩᱜᱼᱟ᱾ ᱛᱚ ᱚᱱᱠᱟᱱ ᱚᱠᱚᱭ ᱠᱩᱲᱤ ᱦᱚᱸ ᱵᱟᱠᱚ ᱨᱮᱵᱮᱱ ᱠᱟᱱᱟ᱾ ᱢᱩᱪᱟᱹᱫ ᱨᱮ ᱡᱟᱦᱟᱸ ᱫᱚ ᱢᱟᱦᱟᱞᱞᱟ ᱯᱟᱴᱴᱤ ᱵᱚᱱ ᱢᱮᱛᱟᱜ ᱠᱟᱱᱟ, ᱥᱮ ᱱᱚᱣᱟ ᱱᱩᱠᱩ ᱦᱚᱲᱢᱚ ᱟᱹᱠᱷᱨᱤᱧ ᱠᱚ ᱡᱟᱦᱟᱸ ᱠᱚᱠᱚ ᱛᱟᱦᱮᱱ ᱠᱟᱱᱟ, ᱟᱭᱳ ᱦᱚᱲ ᱠᱚ, ᱵᱮᱵᱽᱥᱟ ᱠᱷᱟᱱᱟ ᱠᱚ ᱢᱮᱛᱟᱜ ᱠᱟᱱᱟ ᱵᱚᱱ, ᱨᱮᱰ ᱞᱟᱭᱤᱴ ᱮᱨᱤᱭᱟ, ᱡᱟᱦᱟᱸ ᱫᱚ ᱤᱝᱞᱤᱥ ᱛᱮᱵᱚᱱ, ᱪᱚᱞᱛᱤ ᱤᱝᱞᱤᱥ ᱛᱮᱵᱚᱱ ᱢᱮᱛᱟᱜ ᱠᱟᱱᱟ ᱨᱮᱰ ᱞᱟᱭᱤᱴ ᱮᱨᱤᱭᱟ ᱨᱮᱱ᱾ ᱱᱚᱰᱮᱱᱤᱡ ᱢᱤᱫᱴᱮᱱ ᱠᱩᱲᱤ ᱠᱚ ᱧᱟᱢ ᱠᱮᱫᱮᱭᱟ, ᱟᱹᱰᱤ ᱪᱚᱨᱚᱠ, ᱟᱹᱰᱤ ᱢᱚᱡᱽ, ᱟᱹᱰᱤ ᱪᱮᱦᱨᱟ ᱠᱩᱲᱤ ᱠᱚ ᱧᱟᱢ ᱠᱮᱫᱮᱭᱟ᱾ ᱟᱨ ᱩᱱᱤ ᱥᱚᱸᱜᱮ ᱠᱚ ᱜᱟᱞᱚᱪ ᱜᱚᱴᱟᱭᱮᱱᱟ ᱡᱮ ᱟᱢ ᱱᱚᱝᱠᱟ ᱱᱚᱝᱠᱟ ᱟᱢ ᱰᱨᱟᱢᱟ ᱞᱟᱜᱟᱣ ᱟᱢᱟ, ᱟᱨ ᱰᱨᱟᱢᱟ ᱠᱟᱛᱮ ᱢᱤᱫᱴᱮᱱ ᱦᱩᱫᱩᱲ ᱫᱩᱨᱜᱟᱹ ᱧᱩᱛᱩᱢᱟᱱ ᱥᱤᱯᱟᱹᱦᱤ ᱢᱮᱱᱟᱭᱟ, ᱟᱹᱰᱤ ᱫᱟᱲᱮᱭᱟᱱ ᱠᱟᱱᱟᱭ, ᱟᱨ ᱠᱤᱥᱠᱩ ᱨᱟᱡᱽ ᱨᱮᱱ ᱥᱤᱯᱟᱹᱦᱤ ᱠᱟᱱᱟᱭ, ᱟᱨ ᱵᱟᱨ ᱵᱟᱨ ᱞᱟᱹᱲᱦᱟᱹᱭ ᱛᱮᱞᱮ ᱦᱟᱨᱟᱜ ᱠᱟᱱᱟ᱾ ᱛᱚ ᱱᱩᱭ ᱴᱷᱮᱡ ᱟᱢ ᱫᱩᱞᱟᱹᱲ ᱨᱟᱥᱟ ᱮᱢ ᱠᱟᱛᱮ, ᱫᱩᱞᱟᱹᱲ ᱡᱷᱟᱞᱟᱠ ᱮᱢ ᱠᱟᱛᱮ, ᱩᱱᱤ ᱡᱷᱟᱹᱞᱤᱭᱮᱢ, ᱡᱷᱟᱹᱞᱤ ᱠᱟᱛᱮ ᱯᱟᱹᱥᱤᱭᱮᱢ, ᱩᱱᱤ ᱴᱷᱮᱡ ᱵᱟᱯᱞᱟᱜ ᱢᱮ᱾ ᱵᱟᱯᱞᱟᱜ ᱞᱮᱠᱟ ᱵᱟᱯᱞᱟ ᱵᱟᱲᱟ ᱠᱟᱛᱮ ᱩᱱᱤ ᱜᱚᱡᱮ ᱦᱩᱭᱩᱜᱼᱟ᱾ ᱱᱚᱣᱟ ᱜᱮ ᱥᱚᱨᱛ᱾ ᱛᱚ ᱚᱱᱟ ᱵᱳᱭ ᱨᱮ ᱱᱚᱣᱟ ᱚᱞ ᱛᱟᱦᱮᱸ ᱠᱟᱱᱟ ᱡᱮ ᱩᱱᱤ ᱠᱩᱲᱤᱭ ᱢᱮᱱ ᱠᱮᱫᱟ, ᱥᱮ ᱩᱱᱤ ᱠᱩᱲᱤ ᱨᱮᱱ ᱟᱡ ᱵᱟᱵᱟ ᱦᱚᱸᱭ ᱛᱟᱦᱮᱸ ᱠᱟᱱᱟ, ᱟᱨ ᱟᱡ ᱵᱟᱵᱟᱭ ᱛᱟᱦᱮᱸ ᱠᱟᱱ ᱨᱮ ᱩᱱᱤ ᱢᱮᱱ ᱠᱮᱫᱟ ᱡᱮ ᱤᱧ ᱨᱮᱱ ᱦᱚᱯᱚᱱ ᱮᱨᱟᱭ ᱜᱚᱡᱚᱜᱼᱟ, ᱛᱟᱦᱞᱮ ᱩᱱᱤᱭᱟᱜ ᱞᱟᱵᱷ ᱫᱚ ᱪᱮᱫ ᱦᱩᱭᱩᱜᱼᱟ ᱥᱮ ᱤᱧᱟᱹᱜ ᱞᱟᱵᱷ ᱫᱚ ᱪᱮᱫ ᱦᱩᱭᱩᱜᱼᱟ, ᱤᱧ ᱫᱚ ᱪᱤᱠᱟᱹᱛᱮ, ᱚᱠᱚᱭᱮ ᱧᱮᱞᱤᱧᱟ? ᱟᱨ ᱩᱱᱤ ᱠᱩᱲᱤᱭᱟᱜ ᱠᱟᱛᱷᱟ ᱦᱚᱸ ᱚᱱᱟ ᱜᱮ ᱛᱟᱦᱮᱸ ᱠᱟᱱᱟ, ᱤᱧ ᱜᱚᱡᱚᱜᱼᱟ, ᱢᱮᱱᱠᱷᱟᱱ ᱛᱟᱦᱞᱮ ᱤᱧᱟᱹᱜ ᱫᱚ ᱪᱮᱫ ᱞᱟᱵᱷ? ᱩᱱ ᱚᱠᱛᱚ ᱨᱮ ᱩᱱᱠᱩ ᱟᱨᱡᱚ ᱠᱚᱠᱚ ᱢᱮᱱ ᱠᱮᱫᱟ ᱠᱚ, ᱩᱱᱠᱩ ᱟᱨᱡᱚ ᱠᱚᱠᱚ ᱢᱮᱱ ᱠᱮᱫᱟ ᱡᱮ ᱟᱢᱮᱢ ᱜᱚᱡ ᱞᱮᱱᱠᱷᱟᱱ ᱟᱨ ᱩᱱᱤ ᱦᱩᱫᱩᱲ ᱫᱩᱨᱜᱟᱹ ᱦᱚᱸ ᱜᱚᱡ ᱥᱚᱸᱜᱮ ᱥᱚᱸᱜᱮ ᱛᱮ ᱟᱢ ᱦᱚᱸᱢ ᱜᱚᱡ ᱞᱮᱱᱠᱷᱟᱱ, ᱛᱟᱦᱞᱮ ᱟᱢ ᱧᱩᱛᱩᱢ ᱛᱮ ᱟᱞᱮ ᱵᱚᱪᱷᱚᱨ ᱵᱚᱪᱷᱚᱨ ᱨᱮ ᱥᱮᱨᱢᱟᱠᱤᱭᱟᱹ ᱟᱞᱮ ᱞᱮ ᱵᱚᱸᱜᱟ ᱟᱢᱟ, ᱫᱮᱵᱤ ᱵᱚᱸᱜᱟ ᱨᱮ ᱟᱞᱮ ᱞᱮ ᱵᱚᱸᱜᱟ ᱟᱢᱟ᱾ ᱟᱫᱚ ᱚᱱᱠᱟ ᱞᱮᱠᱟ ᱛᱮᱜᱮ ᱩᱱᱤ ᱠᱚ ᱥᱤᱠᱟᱹᱨ ᱦᱚᱪᱚ ᱠᱮᱫᱮᱭᱟ᱾ ᱵᱚᱸᱜᱟ ᱢᱮᱱᱛᱮ ᱯᱮ ᱢᱟᱱᱟᱣ ᱤᱧᱟ, ᱛᱟᱦᱞᱮ ᱴᱷᱤᱠ ᱜᱮᱭᱟ᱾ ᱩᱱᱤ ᱨᱟᱹᱡᱤᱭᱮᱱᱟ ᱟᱨ ᱚᱱᱮ ᱩᱱᱠᱩᱣᱟᱜ ᱯᱨᱤ ᱯᱞᱟᱱᱤᱝ ᱞᱮᱠᱟᱛᱮ ᱩᱱᱤ ᱪᱟᱞᱟᱣ ᱮᱱᱟ᱾ ᱩᱱᱠᱩᱣᱟᱜ ᱯᱨᱤ ᱯᱞᱟᱱᱤᱝ ᱞᱮᱠᱟ ᱛᱮᱜᱮ ᱠᱩᱧ ᱫᱟᱜ ᱞᱩ, ᱰᱟᱹᱰᱤ ᱫᱟᱜ ᱞᱩ, ᱩᱱᱤ ᱥᱟᱢᱟᱝ ᱥᱟᱢᱟᱝ ᱛᱮ ᱫᱟᱬᱟᱱ, ᱢᱟᱱᱮ ᱱᱚᱝᱠᱟᱭ ᱵᱤᱦᱮᱵᱽ ᱠᱮᱫᱟ, ᱵᱟᱹᱭ ᱵᱟᱹᱭ ᱛᱮ ᱱᱚᱝᱠᱟᱭ ᱵᱤᱦᱮᱵᱽ ᱠᱮᱫᱟ ᱡᱮ ᱩᱱᱤᱭᱟᱜ ᱫᱩᱞᱟᱹᱲ ᱫᱩᱯᱞᱟᱹᱲ ᱨᱮ ᱛᱚᱞ ᱠᱮᱫᱮᱭᱟ᱾ ᱟᱨ ᱥᱤᱢᱯᱮᱞ ᱦᱚᱲ ᱞᱮᱠᱟᱜᱮ, ᱥᱤᱢᱯᱮᱞ ᱦᱚᱲ ᱞᱮᱠᱟᱜᱮ ᱩᱱᱤ ᱠᱩᱲᱤ ᱫᱚ ᱥᱤᱢᱯᱮᱞ ᱦᱚᱲ ᱞᱮᱠᱟᱜᱮ ᱮᱠᱫᱚᱢ ᱢᱮᱱ ᱠᱮ ᱵᱟᱭ ᱵᱩᱡᱷᱟᱹᱣ ᱦᱚᱪᱚ ᱠᱮᱫᱮᱭᱟ᱾ ᱟᱨ ᱢᱩᱪᱟᱹᱫ ᱨᱮ ᱵᱟᱯᱞᱟ ᱦᱚᱸᱭ ᱵᱟᱯᱞᱟ ᱠᱮᱫᱮᱭᱟ᱾ ᱟᱨ ᱵᱟᱯᱞᱟ ᱠᱮᱫᱮᱭᱟ, ᱩᱱᱠᱩᱣᱟᱜ ᱯᱞᱮᱱᱤᱝ ᱢᱮᱱᱟᱜᱼᱟ ᱡᱮ ᱟᱢ ᱵᱟᱯᱞᱟᱭᱮᱢ, ᱵᱟᱯᱞᱟ ᱠᱟᱛᱮ ᱟᱢ ᱚᱠᱟ ᱦᱤᱞᱳᱜ ᱮᱢ ᱜᱚᱡ ᱫᱟᱲᱮᱣᱟᱭᱟ, ᱚᱱᱟ ᱠᱚ ᱯᱞᱮᱱᱤᱝ ᱴᱷᱤᱠ ᱠᱮᱫᱟ᱾ ᱟᱫᱚ ᱵᱟᱯᱞᱟ ᱠᱮᱫᱮᱭᱟ ᱠᱚ, ᱵᱟᱯᱞᱟ ᱛᱟᱭᱱᱚᱢ ᱠᱤᱪᱷᱩ ᱚᱱᱟ ᱵᱳᱭ ᱨᱮᱜᱮ ᱛᱟᱦᱮᱸ ᱠᱟᱱᱟ, ᱯᱟᱥᱮᱡ ᱴᱷᱤᱠ ᱴᱷᱟᱠ ᱵᱟᱹᱧ ᱫᱤᱥᱟᱹᱭᱟ, ᱡᱮ 9 ᱫᱤᱱ ᱵᱟᱝ ᱫᱚ 10 ᱫᱤᱱ ᱠᱤᱱ ᱥᱚᱝᱥᱟᱨ ᱞᱮᱜᱼᱟ᱾ 10 ᱫᱤᱱ ᱢᱩᱪᱟᱹᱫ ᱨᱮ ᱩᱱᱠᱩ ᱜᱚᱡ ᱞᱮᱫᱮᱭᱟ᱾ ᱵᱟᱝ ᱫᱚ 9 ᱫᱤᱱ ᱢᱩᱪᱟᱹᱫ ᱨᱮᱭ ᱜᱚᱡ ᱞᱮᱫᱮᱭᱟ᱾ ᱡᱟᱭᱦᱳᱠ, ᱱᱚᱣᱟ 9 ᱫᱤᱱ ᱵᱟᱝᱠᱷᱟᱱ 9-10 ᱫᱤᱱ, ᱱᱚᱣᱟ ᱱᱤᱭᱟᱹᱠᱤᱱ ᱛᱟᱞᱟ ᱨᱮᱜᱮ ᱦᱩᱭᱩᱜᱼᱟ, ᱡᱟᱦᱟᱸᱴᱟᱜ ᱵᱟᱹᱧ ᱫᱤᱥᱟᱹᱭᱟ ᱢᱚᱡᱽ ᱛᱮ᱾ ᱚᱠᱟ ᱦᱤᱞᱳᱜ ᱚᱱᱟ ᱵᱳᱭᱤᱧ ᱥᱮᱸᱫᱽᱨᱟ ᱧᱟᱢᱟ, ᱛᱟᱦᱞᱮ ᱩᱱ ᱦᱤᱞᱳᱜ ᱟᱨᱦᱚᱸ ᱢᱚᱡᱽ ᱛᱮ ᱰᱤᱴᱮᱞᱥ ᱤᱧ ᱞᱟᱹᱭ ᱟᱯᱮᱭᱟ ᱱᱟᱦᱟᱜ᱾ ᱛᱚ ᱥᱚᱝᱥᱟᱨ ᱠᱮᱫᱟ ᱠᱤᱱ, ᱯᱩᱭᱞᱩ ᱫᱤᱱ ᱪᱟᱞᱟᱣᱱᱟ, ᱫᱚᱥᱟᱨ ᱫᱤᱱ ᱪᱟᱞᱟᱣᱱᱟ᱾ ᱚᱱᱮ ᱯᱩᱭᱞᱩ ᱫᱤᱱ ᱪᱟᱞᱟᱣᱱᱟ, ᱚᱱᱟᱜᱮ ᱩᱱᱠᱩ ᱫᱚ ᱱᱚᱜᱼᱚᱭ ᱡᱟᱦᱟᱸ ᱠᱚ ᱢᱮᱛᱟᱜᱼᱟ ᱠᱚ ᱢᱚᱦᱟᱞᱚᱭᱟ, ᱚᱱᱟ ᱩᱱ ᱦᱤᱞᱳᱜ ᱠᱷᱚᱱ ᱜᱷᱟᱴ ᱠᱚ ᱵᱟᱹᱭᱥᱟᱹᱣᱟ᱾ ᱩᱱᱠᱩ ᱫᱤᱠᱩ ᱠᱚᱫᱚ ᱫᱮᱵᱤᱭᱟᱜ ᱜᱷᱟᱴ ᱠᱚ ᱵᱟᱹᱭᱥᱟᱹᱣᱟ, ᱩᱱᱠᱩ ᱢᱚᱦᱟᱞᱚᱭᱟ ᱦᱤᱞᱳᱜ ᱜᱮ᱾ ᱟᱨ ᱩᱱ ᱦᱤᱞᱳᱜ ᱠᱚᱜᱮ ᱞᱮᱠᱷᱟ ᱮᱦᱚᱵᱚᱜᱼᱟ᱾ ᱤᱱᱠᱟ ᱤᱱᱠᱟᱛᱮ ᱯᱚᱧᱪᱚᱢᱤ, ᱥᱚᱥᱴᱚᱢᱤ ᱟᱨ ᱚᱥᱴᱚᱢᱤ ᱟᱨ ᱱᱚᱵᱚᱢᱤ᱾ ᱱᱚᱵᱚᱢᱤ ᱦᱤᱞᱳᱜ ᱜᱮ ᱯᱟᱥᱮᱡ ᱮ ᱜᱚᱡ ᱦᱚᱪᱚ ᱟᱠᱟᱱᱟ᱾ ᱟᱨ ᱚᱱᱟ ᱜᱚᱡ ᱦᱚᱪᱚ ᱨᱮᱭᱟᱜ ᱯᱞᱮᱱᱤᱝ ᱱᱚᱝᱠᱟ ᱛᱟᱦᱮᱸ ᱠᱟᱱ ᱛᱟᱠᱚᱣᱟ ᱡᱮ ᱩᱱᱠᱩ ᱟᱨᱡᱚ ᱠᱚ ᱩᱱᱤᱭᱟᱜ ᱥᱩᱨ ᱥᱩᱯᱩᱨ ᱨᱮ ᱨᱮᱰᱤ ᱠᱚ ᱛᱟᱦᱮᱸ ᱠᱟᱱᱟ᱾ ᱩᱱᱠᱩ ᱠᱚ ᱵᱟᱰᱟᱭ ᱠᱟᱱ ᱛᱟᱦᱮᱱᱟ ᱡᱮ ᱱᱤᱱ ᱚᱠᱛᱚ ᱜᱮ ᱦᱟᱸᱜ, ᱩᱱᱠᱩ ᱴᱟᱭᱤᱢ ᱠᱚ ᱮᱢ ᱠᱟᱣᱫᱮ ᱛᱟᱦᱮᱸᱜᱼᱟ, ᱡᱮ ᱴᱟᱭᱤᱢ ᱠᱚ ᱮᱢ ᱠᱟᱣᱫᱮ ᱛᱟᱦᱮᱱᱟ, ᱟᱢ ᱱᱤᱱᱟᱹᱜ ᱚᱠᱛᱮ ᱨᱮ ᱟᱢ ᱩᱱᱤ ᱜᱚᱡᱮ ᱞᱟᱜᱟᱣ ᱟᱢᱟ᱾ ᱛᱚ ᱩᱱᱠᱩ ᱠᱚ ᱨᱮᱰᱤ ᱟᱠᱟᱱ ᱛᱟᱦᱮᱱᱟ ᱮᱠᱫᱚᱢ ᱛᱮ ᱯᱩᱨᱟᱹ ᱰᱷᱚᱞ ᱴᱟᱢᱟᱠ ᱟᱛᱮ, ᱟᱠᱚᱣᱟᱜ ᱦᱟᱹᱛᱭᱟᱹᱨ ᱟᱱᱛᱮ, ᱡᱮ ᱩᱱᱤ ᱠᱚ ᱜᱚᱡ ᱞᱮᱠᱷᱟᱡ ᱜᱮᱠᱚ ᱩᱱᱤ ᱠᱤᱥᱠᱩ ᱨᱟᱡᱟᱜ ᱠᱚ ᱟᱠᱨᱚᱢᱚᱱᱟ᱾ ᱟᱨ ᱠᱤᱥᱠᱩ ᱨᱟᱡᱽ ᱠᱚᱣᱟᱜ ᱡᱟ ᱡᱟᱭᱜᱟ ᱡᱚᱢᱤ ᱦᱮᱱᱟᱜᱼᱟ ᱡᱚᱛᱚ ᱠᱚ ᱫᱚᱠᱷᱚᱞᱟ᱾ ᱱᱚᱣᱟ ᱠᱟᱱ ᱛᱟᱠᱚᱣᱟ ᱩᱱᱠᱩ ᱯᱩᱨᱟᱹ ᱯᱨᱤ ᱯᱞᱮᱱᱤᱝ᱾ ᱛᱚ ᱩᱱ ᱚᱠᱛᱚ ᱜᱮ ᱡᱮ ᱦᱩᱫᱩᱲ ᱫᱩᱨᱜᱟᱹ ᱨᱮᱱ ᱚᱸᱰᱮ ᱟᱨᱦᱚᱸ ᱩᱱᱤ ᱥᱮᱛᱟᱭ ᱧᱮᱞᱚᱜ ᱠᱟᱱ, ᱡᱟᱦᱟᱸ ᱩᱱᱤ ᱥᱮᱛᱟ ᱫᱚ, ᱡᱟᱦᱟᱸ ᱫᱚ ᱥᱮᱛᱟᱭ ᱦᱮᱡ ᱮᱱ, ᱛᱚ ᱩᱱᱤ ᱥᱮᱛᱟᱣᱟᱜ ᱠᱤᱥᱟᱹ ᱦᱚᱸ ᱚᱸᱰᱮ ᱜᱮ᱾ ᱛᱚ ᱚᱱᱟ ᱥᱮᱛᱟᱣᱟᱜ ᱠᱤᱥᱟᱹ ᱢᱚᱡᱽ ᱛᱮ ᱵᱟᱹᱧ ᱫᱤᱥᱟᱹᱭᱮᱫᱼᱟ᱾ ᱡᱟᱭᱦᱳᱠ, ᱩᱱᱠᱩ ᱨᱮᱱ ᱦᱩᱭ ᱫᱟᱲᱮᱭᱟᱜᱼᱟ ᱥᱮ ᱥᱤᱯᱟᱹᱦᱤ ᱛᱟᱦᱮᱸ ᱠᱟᱱᱟ, ᱥᱤᱯᱟᱹᱦᱤ ᱥᱚᱸᱜᱮ ᱛᱮ ᱩᱱᱤ ᱥᱮᱛᱟ ᱦᱚᱸᱭ ᱛᱟᱦᱮᱸ ᱠᱟᱱ ᱥᱤᱯᱟᱹᱦᱤ, ᱦᱩᱭ ᱫᱟᱲᱮᱭᱟᱜᱼᱟ ᱱᱚᱝᱠᱟᱱᱟᱜ ᱠᱤᱪᱷᱩ ᱦᱩᱭ ᱫᱟᱲᱮᱭᱟᱜᱼᱟ᱾ ᱟᱨ ᱛᱚ ᱚᱱᱮ ᱧᱤᱫᱟᱹᱭ ᱜᱚᱡ ᱠᱮᱫᱮᱭᱟ, ᱟᱨ ᱧᱤᱫᱟᱹᱭ ᱜᱚᱡ ᱚᱠᱛᱮ ᱚᱱᱮ ᱡᱚᱠᱷᱚᱱᱮ ᱜᱚᱡ ᱠᱮᱫᱮᱭᱟ, ᱛᱚᱠᱷᱚᱱ ᱜᱮ ᱩᱱᱠᱩ ᱫᱚ ᱵᱟᱨᱦᱮ ᱨᱮ ᱩᱱᱠᱩ ᱫᱚ ᱚᱱᱮ ᱠᱟᱹᱣᱢᱟᱹᱣ ᱠᱚ ᱫᱷᱩᱨᱟᱹᱣ ᱮᱱᱟ, ᱞᱩᱲᱩ ᱞᱩᱲᱩ ᱠᱚ ᱫᱷᱩᱨᱟᱹᱣ ᱮᱱᱟ, ᱟᱨ ᱰᱷᱟᱠ ᱰᱷᱳᱞ ᱥᱮ ᱵᱟᱡᱟᱣ ᱠᱚ ᱫᱷᱩᱨᱟᱹᱣ ᱮᱱᱟ ᱠᱚ, ᱨᱩᱨᱩ ᱠᱚ ᱫᱷᱩᱨᱟᱹᱣ ᱮᱱᱟ ᱠᱚ᱾ ᱯᱩᱨᱟᱹ ᱟᱢᱳᱫ ᱯᱨᱚᱢᱳᱫ ᱠᱚ ᱮᱦᱚᱵ ᱮᱱᱟ ᱠᱚ ᱡᱮ ᱩᱱᱤ ᱠᱚ ᱜᱚᱡ ᱠᱮᱫᱮᱭᱟ ᱢᱮᱱᱛᱮ᱾ ᱟᱨ ᱩᱱ ᱚᱠᱛᱮ ᱜᱮ ᱚᱱᱟ ᱠᱤᱥᱠᱩ ᱨᱟᱡᱽ ᱠᱚ ᱫᱚᱠᱷᱚᱞ, ᱱᱚᱝᱠᱟ ᱠᱚ ᱟᱠᱨᱚᱢᱚᱱ ᱠᱮᱫᱟ ᱟᱨ ᱩᱱᱤᱭᱟᱜ ᱠᱚ ᱫᱚᱠᱷᱚᱞ ᱠᱮᱫᱟ ᱡᱚᱛᱚ᱾ ᱛᱚ ᱱᱚᱜᱼᱚ ᱱᱚᱝᱠᱟ ᱜᱮ ᱛᱟᱦᱮᱸ ᱠᱟᱱᱟ᱾ ᱛᱚ ᱚᱱᱮ ᱩᱱᱤ ᱜᱚᱡ ᱦᱚᱪᱚᱭᱮᱱᱟ, ᱩᱱᱤ ᱠᱩᱲᱤ ᱦᱚᱸᱭ ᱜᱚᱡ ᱦᱚᱪᱚᱭᱮᱱᱟ ᱩᱱ ᱚᱠᱛᱮ ᱜᱮ᱾ ᱟᱨ ᱩᱱᱤ ᱥᱮᱛᱟ ᱜᱮᱭ ᱦᱩᱭᱩᱜ ᱠᱟᱱᱟ ᱚᱸᱰᱮ ᱩᱱᱤ ᱛᱟᱹᱨᱩᱵ ᱫᱚ᱾ ᱟᱨ ᱡᱮᱦᱮᱛᱩ ᱱᱚᱣᱟ ᱱᱚᱝᱠᱟᱱᱟᱜ ᱠᱟᱵᱵᱚ ᱜᱨᱚᱱᱛᱷᱚ ᱥᱮ ᱵᱟᱝ ᱱᱚᱝᱠᱟᱱᱟᱜ ᱫᱷᱚᱨᱢᱚ ᱜᱨᱚᱱᱛᱷᱚ ᱚᱞ ᱨᱮᱭᱟᱜ ᱯᱟᱨᱢᱤᱥᱚᱱ ᱱᱩᱠᱩ ᱵᱨᱟᱦᱢᱚᱱ ᱠᱚᱣᱟᱜ ᱜᱮ ᱢᱮᱱᱟᱜᱼᱟ᱾ ᱛᱚ ᱱᱩᱠᱩ ᱵᱨᱟᱦᱢᱚᱱ ᱠᱚᱣᱟᱜ ᱜᱮ ᱱᱚᱝᱠᱟᱱᱟᱜ ᱢᱤᱫᱴᱮᱱ ᱯᱟᱣᱟᱨ ᱢᱮᱱᱟᱜ ᱛᱟᱠᱚᱣᱟ ᱡᱮ ᱮᱴᱟᱜ ᱠᱚᱫᱚ ᱵᱟᱠᱚ ᱚᱞ ᱫᱟᱲᱮᱭᱟᱜᱼᱟ ᱥᱮ ᱮᱴᱟᱜ ᱠᱚᱫᱚ ᱵᱟᱠᱚ ᱢᱟᱱᱚᱛᱟᱣ ᱛᱟᱠᱚᱣᱟ᱾ ᱱᱩᱠᱩ ᱢᱩᱱᱤ ᱨᱤᱥᱤ ᱞᱮᱠᱟᱱ ᱠᱚᱜᱮ ᱱᱚᱝᱠᱟᱱᱟᱜ ᱫᱚᱠᱚ ᱚᱞ ᱟᱠᱚ᱾ ᱱᱚᱝᱠᱟ ᱜᱮ ᱟᱠᱚᱣᱟᱜ ᱡᱚᱭ, ᱢᱟᱱᱮ ᱟᱠᱚᱣᱟᱜ ᱡᱚᱭ ᱪᱮᱠᱟᱛᱮ ᱦᱩᱭ ᱠᱟᱱᱟ, ᱟᱠᱚ ᱥᱮᱫᱟᱜ ᱢᱟᱱᱮ ᱵᱟᱹᱲᱤᱡ ᱫᱚ ᱵᱟᱠᱚ ᱩᱫᱩᱜ ᱞᱮᱫᱼᱟ ᱠᱚ᱾ ᱟᱨ ᱚᱱᱟᱛᱮ ᱟᱠᱚᱣᱟᱜ ᱡᱚᱭ ᱜᱮ, ᱟᱠᱚᱣᱟᱜ ᱡᱚᱭ ᱜᱮᱠᱚ ᱚᱞ ᱟᱠᱟᱫᱼᱟ ᱠᱚ᱾ ᱟᱨ ᱛᱮᱦᱮᱧ ᱚᱱᱟᱜᱮ ᱢᱤᱫᱴᱮᱱ ᱟᱹᱰᱤ ᱟᱸᱴ ᱮᱰᱵᱷᱮᱴᱟᱭᱤᱡᱽ ᱮᱱᱟ ᱥᱮ ᱟᱹᱰᱤ ᱟᱸᱴ ᱪᱚᱞᱛᱤᱭᱮᱱᱟ᱾ ᱩᱱᱠᱩ ᱜᱮ ᱟᱠᱚ ᱥᱚᱫᱚᱨ ᱠᱮᱫᱟ ᱠᱚ ᱟᱹᱰᱤ ᱢᱚᱡᱽ ᱛᱮ, ᱟᱹᱰᱤ ᱱᱟᱯᱟᱭ ᱛᱮ, ᱟᱨ ᱟᱵᱚ ᱴᱷᱮᱱ ᱠᱚ ᱯᱨᱚᱪᱟᱨ ᱦᱚᱪᱚ ᱠᱮᱫᱟ ᱠᱚ᱾ ᱟᱨ ᱚᱱᱠᱟ ᱞᱮᱠᱟᱛᱮ ᱟᱵᱚ ᱛᱮᱦᱮᱧ ᱫᱮᱵᱤ ᱵᱚᱱ ᱧᱮᱞᱮᱫ ᱠᱟᱱᱟ᱾ ᱛᱚ ᱱᱚᱜᱼᱚ ᱱᱚᱝᱠᱟ ᱛᱮᱜᱮ ᱟᱵᱚᱨᱮᱱ ᱦᱩᱫᱩᱲ ᱫᱩᱨᱜᱟᱹ ᱫᱚᱠᱚ ᱜᱚᱡ ᱠᱟᱫᱮᱭᱟ᱾ ᱮᱠᱪᱩᱭᱮᱞᱤ ᱚᱠᱟᱴᱟᱜ ᱢᱚᱦᱤᱥᱟᱥᱩᱨ ᱵᱚᱱ ᱢᱮᱛᱟᱭ ᱠᱟᱱ, ᱩᱱᱤ ᱫᱚ ᱦᱩᱫᱩᱲ ᱫᱩᱨᱜᱟᱹ ᱠᱟᱱᱟᱭ᱾ ᱟᱨ ᱟᱹᱰᱤ ᱟᱭᱢᱟ ᱠᱚᱱᱴᱨᱳᱵᱷᱟᱨᱥᱤᱭᱟᱞ ᱢᱮᱱᱟᱜᱼᱟ ᱥᱟᱹᱨᱤᱜᱮ, ᱢᱮᱱᱠᱷᱟᱱ ᱥᱟᱹᱨᱤ ᱠᱟᱛᱷᱟ ᱫᱚ ᱱᱚᱣᱟ ᱠᱟᱱᱟ, ᱩᱱᱤᱜᱮ ᱦᱩᱫᱩᱲ ᱫᱩᱨᱜᱟᱹ ᱠᱟᱱᱟᱭ, ᱠᱤᱥᱠᱩ ᱨᱟᱡᱽ ᱨᱮᱱ ᱥᱤᱯᱟᱹᱦᱤ ᱠᱟᱱᱟᱭ ᱟᱨ ᱦᱩᱫᱩᱲ ᱫᱩᱨᱜᱟᱹ ᱥᱚᱨᱮᱱ ᱠᱟᱱᱟᱭ᱾ ᱤᱱᱟᱹ ᱛᱟᱭᱚᱢ ᱡᱟᱦᱟᱸ ᱦᱤᱡᱩᱜ ᱠᱟᱱᱟ ᱱᱚᱜᱼᱚᱭ ᱫᱟᱸᱥᱟᱭ, ᱫᱟᱸᱥᱟᱭ ᱫᱚ ᱱᱚᱰᱮ ᱠᱷᱚᱡ ᱜᱮ ᱮᱦᱚᱵ ᱮᱱᱟ ᱦᱟᱸᱜ᱾ ᱛᱚ ᱩᱱᱤ ᱦᱩᱫᱩᱲ ᱫᱩᱨᱜᱟᱹ ᱟᱨ ᱵᱟᱠᱚ ᱧᱟᱢ ᱞᱮᱫᱮᱭᱟ᱾ ᱵᱟᱠᱚ ᱧᱟᱢ ᱞᱮᱫᱮ ᱠᱷᱟᱱ ᱦᱩᱭ ᱫᱟᱲᱮᱭᱟᱜᱼᱟ ᱩᱱᱠᱩ ᱟᱨᱡᱚ ᱠᱚᱠᱚ ᱤᱛᱠᱤᱨ ᱠᱮᱫᱮᱭᱟ, ᱩᱱᱤ ᱠᱚ ᱚᱠᱟ ᱨᱮᱠᱚ ᱨᱟᱯᱟᱜ ᱠᱮᱫᱮᱭᱟ ᱥᱮ ᱚᱠᱟ ᱨᱮᱠᱚ ᱪᱤᱠᱟ ᱠᱮᱫᱮᱭᱟ, ᱵᱟᱭ ᱧᱟᱢ ᱞᱮᱱᱟ᱾ ᱡᱟᱦᱟᱸ ᱠᱟᱨᱚᱱ ᱜᱮ ᱛᱟᱦᱮᱸ ᱠᱟᱱᱟ, ᱩᱱᱤ ᱵᱟᱭ ᱧᱟᱢ ᱞᱮᱱᱟ, ᱫᱮᱵᱤ ᱦᱚᱸ ᱵᱟᱭ ᱧᱟᱢ ᱞᱮᱱᱟ, ᱟᱨ ᱩᱱᱤ ᱦᱩᱫᱩᱲ ᱫᱩᱨᱜᱟᱹ ᱦᱚᱸ ᱟᱵᱚᱨᱮᱱ ᱵᱟᱭ ᱧᱟᱢ ᱞᱮᱱᱟ᱾ ᱢᱟᱱᱮ ᱩᱱᱠᱩ ᱨᱮᱱ ᱠᱩᱲᱤ ᱩᱱᱤ ᱦᱚᱸ ᱵᱟᱭ ᱧᱟᱢ ᱞᱮᱱᱟ, ᱟᱨ ᱱᱩᱭ ᱠᱚᱲᱟ ᱟᱵᱚᱨᱮᱱ ᱱᱩᱭ ᱦᱚᱸ ᱵᱟᱭ ᱧᱟᱢ ᱞᱮᱱᱟ᱾ ᱟᱫᱚ ᱵᱟᱭ ᱧᱟᱢ ᱞᱮᱱᱠᱷᱟᱱ ᱟᱵᱚᱨᱮᱱ ᱦᱚᱲ ᱠᱚ ᱵᱤᱪᱟᱹᱨ ᱵᱟᱲᱟ ᱠᱮᱫᱟ ᱡᱮ ᱩᱱᱤ ᱚᱠᱟᱨᱮ ᱢᱮᱱᱟᱭᱟ, ᱟᱵᱚ ᱩᱱᱤ ᱵᱚᱱ ᱧᱟᱢ ᱞᱮᱠᱷᱟᱱ ᱜᱮ ᱟᱵᱚ ᱨᱟᱡᱟ ᱞᱮᱠᱟ ᱵᱚᱱ ᱛᱟᱦᱮᱸ ᱫᱟᱲᱮᱭᱟᱜᱼᱟ, ᱟᱨᱦᱚᱸ ᱨᱟᱡᱟ ᱵᱚᱱ ᱛᱤᱸᱜᱩ ᱫᱟᱲᱮᱭᱟᱠᱚᱣᱟ᱾ ᱢᱮᱱᱠᱷᱟᱱ ᱦᱩᱫᱩᱲ ᱫᱩᱨᱜᱟᱹ ᱧᱟᱢ ᱜᱮ ᱫᱚᱨᱠᱟᱨ ᱢᱮᱱᱟᱜᱼᱟ, ᱪᱮᱫᱟᱜ ᱥᱮ ᱦᱩᱫᱩᱲ ᱫᱩᱨᱜᱟᱹ ᱫᱚ ᱫᱟᱲᱮ, ᱜᱮᱭᱟᱱ, ᱪᱩᱛᱩᱨ, ᱠᱩᱴᱱᱤᱛᱤ ᱡᱚᱛᱚ ᱜᱮᱭ ᱵᱟᱰᱟᱭ ᱠᱟᱱ ᱛᱟᱦᱮᱱᱚᱜᱼᱟ, ᱡᱚᱛᱚ ᱜᱮᱭ ᱵᱟᱰᱟᱭ ᱠᱟᱱ ᱛᱟᱦᱮᱱᱟ, ᱟᱹᱰᱤ ᱯᱟᱹᱨᱩᱠᱷᱤᱭᱟᱹ ᱛᱟᱦᱮᱸ ᱠᱟᱱᱟ᱾ ᱛᱚ ᱚᱱᱠᱟ ᱞᱮᱠᱟᱛᱮ ᱟᱵᱚ ᱥᱟᱱᱛᱟᱲ ᱠᱚᱣᱟᱜ ᱯᱟᱹᱛᱭᱟᱹᱣ ᱛᱟᱦᱮᱸ ᱠᱟᱱᱟ ᱡᱮ ᱟᱵᱚ ᱦᱩᱫᱩᱲ ᱫᱩᱨᱜᱟᱹ ᱵᱚᱱ ᱧᱟᱢ ᱞᱮᱠᱷᱟᱱ ᱜᱮ ᱟᱵᱚ ᱟᱨᱦᱚᱸ ᱨᱟᱡᱟ ᱵᱚᱱ ᱛᱮᱭᱟᱨ ᱫᱟᱲᱮᱭᱟᱜᱼᱟ᱾ ᱛᱚ ᱚᱱᱠᱟ ᱞᱮᱠᱟᱛᱮ ᱩᱱᱠᱩ ᱪᱮᱫ ᱠᱚ ᱪᱤᱠᱟᱹ ᱠᱮᱫᱟ? ᱫᱮᱞᱟ ᱵᱷᱩᱣᱟᱹᱝ ᱜᱩᱨᱩ ᱵᱚᱱ ᱛᱮᱭᱟᱨᱚᱜᱼᱟ, ᱫᱮᱞᱟ ᱟᱵᱚ ᱠᱟᱢᱨᱩ ᱜᱩᱨᱩ ᱵᱚᱱ ᱛᱮᱭᱟᱨᱚᱜᱼᱟ, ᱟᱨ ᱵᱚᱱ ᱫᱟᱸᱥᱟᱭ ᱜᱩᱨᱩ ᱵᱚᱱ ᱛᱮᱭᱟᱨᱚᱜᱼᱟ᱾ ᱱᱚᱝᱠᱟ ᱫᱟᱸᱥᱟᱭ ᱜᱩᱨᱩ ᱵᱚᱱ ᱫᱟᱬᱟᱭᱟ ᱟᱨ ᱵᱚᱱ ᱥᱮᱸᱫᱽᱨᱟᱭᱟ ᱟᱵᱚᱨᱮᱱ ᱦᱚᱲ ᱚᱲᱟᱜ ᱚᱲᱟᱜ᱾ ᱢᱤᱫᱴᱮᱱ ᱯᱚᱞᱤᱥᱤ ᱠᱚ ᱩᱰᱩᱠ ᱠᱮᱫᱟ᱾ ᱟᱨ ᱚᱱᱠᱟ ᱞᱮᱠᱟᱛᱮ ᱥᱮᱨᱮᱧ ᱠᱚ ᱫᱷᱩᱨᱟᱹᱣ ᱮᱱᱟ, ᱦᱟᱭ ᱨᱮ ᱦᱟᱭ ᱨᱮ, ᱱᱚᱝᱠᱟᱱᱟᱜ ᱟᱹᱰᱤ ᱟᱭᱢᱟ ᱥᱮᱨᱮᱧ ᱢᱮᱱᱟᱜᱼᱟ, ᱡᱟᱦᱟᱸ ᱫᱚ ᱱᱚᱣᱟ ᱥᱮᱨᱮᱧ ᱫᱟᱨᱟᱭ ᱛᱮ ᱩᱱᱠᱩ ᱧᱮᱞᱮᱭᱟ᱾ ᱟᱨ ᱟᱵᱚᱨᱮᱱ ᱦᱩᱫᱩᱲ ᱫᱩᱨᱜᱟᱹ ᱧᱟᱢᱮ ᱞᱟᱹᱜᱤᱫ ᱛᱮ ᱵᱷᱩᱣᱟᱹᱝ ᱜᱩᱨᱩ ᱠᱚ ᱵᱮᱱᱟᱣ ᱮᱱᱟ, ᱫᱟᱸᱥᱟᱭ ᱜᱩᱨᱩ ᱠᱚᱠᱚ ᱵᱮᱱᱟᱣ ᱮᱱᱟ, ᱱᱚᱝᱠᱟ ᱱᱚᱝᱠᱟ ᱜᱩᱨᱩ ᱠᱚᱠᱚ ᱛᱮᱭᱟᱨ ᱮᱱᱟ᱾ ᱟᱨ ᱚᱱᱟ ᱞᱟᱹᱜᱤᱫ ᱛᱮ ᱠᱚᱭ ᱟᱠᱚ, ᱛᱟᱠᱤ ᱡᱚᱠᱷᱚᱱ ᱡᱟᱦᱟᱱᱟᱜ ᱠᱚ ᱩᱰᱩᱠᱟᱠᱚ ᱚᱲᱟᱜ ᱠᱷᱚᱱ ᱡᱟᱦᱟᱱᱟᱜ ᱮᱢᱚᱜ ᱞᱟᱹᱜᱤᱫ, ᱩᱱ ᱚᱠᱛᱮ ᱡᱟᱛᱮ ᱵᱷᱤᱛᱨᱤ ᱠᱷᱚᱱ ᱟᱸᱡᱚᱢ ᱧᱟᱢᱚᱜᱚᱜ᱾ ᱡᱮ ᱡᱟᱦᱟᱸᱭ ᱢᱮᱱᱟᱭ ᱛᱟᱵᱚᱱ ᱠᱷᱟᱡ, ᱦᱩᱫᱩᱲ ᱫᱩᱨᱜᱟᱹ ᱡᱟᱛᱮ ᱢᱮᱱᱟᱭ ᱠᱷᱟᱡ, ᱩᱱᱤᱭᱟᱜ ᱥᱟᱰᱮ ᱠᱚ, ᱦᱚᱦᱚ ᱠᱚ, ᱵᱟᱝ ᱡᱟᱦᱟᱱᱟᱜ ᱥᱟᱵᱟᱫ ᱠᱚ ᱩᱱᱤᱭᱟᱜ ᱵᱟᱰᱟᱭ ᱧᱟᱢᱚᱜᱚᱜ ᱢᱟ᱾ ᱡᱮᱦᱮᱛᱩ ᱦᱩᱫᱩᱲ ᱫᱩᱨᱜᱟᱹ ᱫᱚ ᱜᱮᱭᱟᱱᱤ ᱦᱚᱲᱮ ᱛᱟᱦᱮᱸ ᱠᱟᱱᱟ, ᱥᱮ ᱵᱟᱝ ᱢᱤᱫᱴᱮᱱ ᱵᱩᱫᱽᱫᱷᱤᱡᱤᱵᱤ, ᱠᱩᱴᱱᱤᱛᱤ ᱫᱟᱲᱮᱭᱟᱱ ᱦᱚᱲ, ᱡᱚᱛᱚ ᱞᱮᱠᱟᱱᱤᱡ ᱦᱚᱲᱮ ᱛᱟᱦᱮᱸ ᱠᱟᱱᱟ, ᱡᱮ ᱯᱟᱥᱮᱡ ᱢᱮᱱᱟᱭ ᱜᱮᱭᱟ, ᱩᱱᱠᱩᱣᱟᱜ ᱢᱚᱱᱮᱨᱮ ᱯᱟᱹᱛᱭᱟᱹᱣ ᱢᱮᱱᱟᱜᱼᱟ, ᱢᱮᱱᱟᱭ ᱜᱮᱭᱟ᱾ ᱛᱚ ᱚᱱᱠᱟ ᱞᱮᱠᱟ ᱛᱮᱜᱮ ᱱᱤᱛ ᱫᱷᱟᱹᱵᱤᱡ ᱨᱮᱦᱚᱸ ᱠᱚ ᱥᱮᱸᱫᱽᱨᱟᱭᱮᱫᱮ ᱠᱟᱱᱟ ᱫᱟᱸᱥᱟᱭ᱾ ᱛᱚ ᱤᱱᱟᱹ ᱯᱚᱨᱮ ᱫᱟᱸᱥᱟᱭ ᱫᱚ ᱢᱤᱫᱴᱮᱱ ᱫᱩᱠ ᱨᱮᱱ ᱢᱤᱫᱴᱮᱱ ᱢᱚᱡᱽ ᱦᱚᱲ ᱥᱮᱸᱫᱽᱨᱟ ᱧᱟᱢᱮ ᱞᱟᱹᱜᱤᱫ ᱠᱟᱱ ᱜᱮᱭᱟ ᱫᱟᱸᱥᱟᱭ᱾ ᱟᱨ ᱱᱚᱣᱟ ᱫᱟᱸᱥᱟᱭ ᱫᱟᱸᱥᱟᱭ ᱛᱮ, ᱫᱟᱸᱥᱟᱭ ᱫᱟᱸᱥᱟᱭ ᱛᱮ ᱤᱱ ᱫᱟ ᱢᱤᱱ ᱴᱟᱭᱤᱢ ᱨᱮ ᱢᱤᱫᱴᱮᱱ ᱱᱚᱣᱟ ᱠᱚ ᱠᱤᱥᱟᱹ ᱫᱚ ᱟᱫ ᱮᱱᱟ ᱟᱨ ᱨᱟᱹᱥᱠᱟᱹ ᱨᱮ ᱦᱮᱡ ᱮᱱᱟ᱾ ᱫᱟᱸᱥᱟᱭ ᱫᱚ ᱨᱟᱹᱥᱠᱟᱹ ᱨᱮ ᱦᱮᱡ ᱮᱱᱟ᱾ ᱟᱨ ᱛᱮᱦᱮᱧ ᱫᱷᱟᱹᱵᱤᱡ ᱨᱮᱦᱚᱸ ᱵᱚᱱ ᱨᱟᱹᱥᱠᱟᱹᱜ ᱠᱟᱱ ᱜᱮᱭᱟ ᱫᱟᱸᱥᱟᱭ ᱫᱚ, ᱟᱨ ᱢᱤᱫᱴᱮᱱ ᱨᱟᱹᱥᱠᱟᱹ ᱨᱚᱢᱚᱡᱽ ᱨᱮᱜᱮ᱾ ᱛᱮᱦᱮᱧ ᱫᱚᱵᱚᱱ ᱦᱤᱲᱤᱧ ᱠᱮᱫᱟ ᱡᱮ ᱟᱵᱚ ᱦᱩᱫᱩᱲ ᱫᱩᱨᱜᱟᱹ ᱥᱮᱸᱫᱽᱨᱟᱭ ᱦᱩᱭᱩᱜᱼᱟ, ᱥᱮ ᱟᱵᱚᱨᱮᱱ ᱦᱩᱫᱩᱲ ᱫᱩᱨᱜᱟᱹᱭ ᱟᱫ ᱟᱠᱟᱱᱟ, ᱱᱚᱣᱟ ᱫᱚᱵᱚᱱ ᱦᱤᱲᱤᱧ ᱠᱮᱫᱟ᱾ ᱟᱨ ᱛᱮᱦᱮᱧ ᱫᱚ ᱨᱟᱹᱥᱠᱟᱹ ᱨᱮ ᱢᱮᱱᱟᱜ ᱵᱚᱱᱟ᱾ ᱛᱚᱵᱮ ᱨᱟᱹᱥᱠᱟᱹ ᱨᱮ ᱦᱮᱱᱟᱜ ᱵᱚᱱ ᱠᱷᱟᱡ ᱟᱵᱚᱣᱟᱜ ᱫᱟᱸᱥᱟᱭ ᱢᱟᱱᱮ ᱪᱮᱫ ᱞᱮᱠᱟᱛᱮ ᱵᱟᱹᱲᱤᱡ ᱦᱮᱡ ᱟᱠᱟᱱᱟ? ᱱᱤᱛᱚᱜ ᱵᱚᱱ ᱧᱮᱞ ᱞᱮᱠᱷᱟᱱ ᱵᱟᱹᱲᱤᱡ ᱦᱮᱡ ᱟᱠᱟᱱᱟ ᱚᱱᱟ ᱨᱟᱹᱥᱠᱟᱹ ᱨᱟᱹᱥᱠᱟᱹ ᱛᱮ᱾ ᱟᱨ ᱪᱮᱫᱟᱜ ᱵᱟᱹᱲᱤᱡ ᱟᱠᱟᱱᱟ? ᱱᱚᱣᱟ ᱵᱟᱹᱲᱤᱡ ᱨᱮᱭᱟᱜ ᱟᱹᱰᱤ ᱟᱭᱢᱟ ᱠᱟᱨᱚᱱ ᱢᱮᱱᱟᱜᱼᱟ᱾ ᱪᱮᱫ ᱞᱮᱠᱟ? ᱫᱷᱚᱨᱟ ᱠᱟᱜ ᱢᱮ, ᱩᱱ ᱚᱠᱛᱮ ᱫᱟᱸᱥᱟᱭ ᱵᱚᱱ ᱪᱟᱞᱟᱜ ᱠᱟᱱ ᱛᱟᱦᱮᱱᱚᱜ ᱠᱷᱟᱡ, ᱛᱚ ᱢᱤᱫᱴᱮᱱ ᱟᱛᱳ ᱨᱮᱱ ᱡᱚᱛᱚ ᱦᱚᱲ ᱠᱚ ᱪᱟᱞᱟᱜ ᱠᱟᱱ ᱛᱟᱦᱮᱱᱟ᱾ ᱢᱟᱱᱮ ᱢᱤᱫᱴᱮᱱ ᱟᱛᱳ ᱨᱮ ᱠᱚᱢ ᱥᱮ ᱠᱚᱢ 25 ᱡᱚᱱ, 30 ᱡᱚᱱ ᱫᱟᱸᱥᱟᱭ ᱠᱚᱲᱟ ᱠᱚ ᱩᱰᱩᱠᱚᱜ ᱠᱟᱱ ᱛᱟᱦᱮᱱᱚᱜᱼᱟ᱾ ᱟᱨ ᱩᱱᱠᱩᱣᱟᱜ ᱥᱟᱯᱟᱵ ᱡᱮ ᱛᱟᱲᱟᱢ ᱛᱮ ᱢᱤᱫ ᱫᱷᱟᱣ ᱛᱮᱠᱚ ᱪᱟᱞᱟᱣ ᱞᱮᱱᱠᱷᱟᱱ ᱯᱟᱥᱮ ᱢᱤᱫᱴᱮᱱ ᱟᱹᱰᱤ ᱞᱟᱹᱴᱩ ᱢᱤᱫᱴᱮᱱ ᱪᱮᱫ ᱪᱚᱝ ᱯᱟᱨᱚᱢᱚᱜ ᱠᱟᱱᱟ, ᱱᱚᱝᱠᱟ ᱟᱸᱡᱚᱢᱚᱜᱼᱟ, ᱨᱚᱢ ᱡᱷᱚᱢ ᱨᱟᱹᱥᱠᱟᱹ ᱜᱮ ᱟᱸᱡᱚᱢᱚᱜᱼᱟ᱾ ᱩᱱᱠᱩᱣᱟᱜ ᱛᱟᱲᱟᱢ ᱟᱸᱡᱚᱢ ᱛᱮᱜᱮ ᱯᱟᱹᱭᱡᱟᱹᱱ ᱛᱟᱦᱮᱱ ᱛᱟᱠᱚᱣᱟ, ᱞᱩᱯᱩᱨ ᱛᱟᱦᱮᱱ ᱛᱟᱠᱚᱣᱟ, ᱵᱚᱦᱚᱜ ᱨᱮ ᱫᱟᱹᱲᱦᱤ ᱠᱟᱛᱮ ᱢᱟᱨᱟᱜ ᱯᱤᱧᱪᱟᱹᱨ ᱠᱚ, ᱚᱠᱚᱭ ᱫᱚ ᱠᱟᱠᱲᱟ ᱞᱟᱴᱷᱟ ᱠᱚ, ᱱᱚᱝᱠᱟᱱᱟᱜ ᱢᱤᱫᱴᱮᱱ, ᱛᱤ ᱠᱚᱨᱮ ᱵᱟᱹᱡᱩ ᱠᱚ, ᱯᱟᱹᱧᱪᱤ ᱯᱟᱲᱦᱟᱴ ᱠᱟᱛᱮ, ᱢᱟᱱᱮ ᱯᱟᱹᱧᱪᱤ ᱠᱟᱛᱮ ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ ᱠᱚ ᱧᱮᱞᱚᱜᱼᱟ᱾ ᱡᱟᱦᱟᱸ ᱫᱚ ᱫᱟᱸᱥᱟᱭ ᱞᱮᱱᱠᱷᱟᱱ ᱫᱟᱸᱥᱟᱭ ᱠᱚᱲᱟ ᱧᱮᱧᱮᱞ ᱜᱮ ᱢᱚᱱᱮᱭᱟ ᱟᱨ ᱧᱮᱧᱮᱞ ᱜᱮ ᱪᱟᱞᱟᱜ ᱥᱟᱱᱟᱣᱟ ᱫᱟᱸᱥᱟᱭ ᱠᱚᱲᱟ ᱠᱚ, ᱡᱮ ᱱᱚᱝᱠᱟ ᱢᱤᱫᱴᱮᱱ ᱢᱚᱡᱽ ᱢᱤᱫᱴᱮᱱ ᱫᱟᱸᱥᱟᱭ ᱠᱟᱱ ᱛᱟᱵᱚᱱᱟ᱾ ᱛᱚ ᱛᱮᱦᱮᱧᱟᱜ ᱫᱤᱱ ᱨᱮ ᱡᱟᱦᱟᱸ ᱵᱚᱱ ᱧᱮᱞ ᱞᱮᱠᱷᱟᱱ, ᱢᱟᱱᱮ ᱱᱚᱣᱟ ᱫᱟᱸᱥᱟᱭ ᱡᱤᱱᱤᱥ ᱵᱟᱹᱲᱤᱡ ᱪᱟᱵᱟᱣ ᱠᱟᱱᱟ᱾ ᱛᱚ ᱵᱟᱹᱲᱤᱡᱚᱜ ᱨᱮᱭᱟᱜ ᱠᱟᱨᱚᱱᱤᱧ ᱞᱟᱹᱭ ᱞᱮᱠᱷᱟᱱ, ᱛᱚ ᱱᱚᱝᱠᱟᱧ ᱞᱟᱹᱭᱟ ᱡᱮ ᱚᱱᱟ ᱢᱤᱫᱴᱮᱡ ᱠᱟᱨᱚᱱ ᱫᱚ ᱦᱩᱭᱩᱜ ᱠᱟᱱᱟ ᱯᱟᱹᱣᱨᱟᱹ ᱦᱟᱺᱰᱤ ᱜᱮ᱾ ᱵᱤᱥᱮᱥ ᱠᱟᱭᱛᱮ ᱦᱟᱺᱰᱤ ᱧᱩ ᱰᱷᱮᱨ ᱠᱟᱨᱚᱱ ᱨᱮᱭᱟᱜ ᱠᱟᱨᱚᱱ ᱛᱮ ᱱᱚᱣᱟ ᱠᱟᱡᱽ ᱪᱟᱵᱟᱣ ᱠᱟᱱᱟ᱾ ᱟᱨ ᱱᱚᱣᱟ ᱦᱟᱺᱰᱤ ᱠᱟᱨᱚᱱ ᱛᱮᱜᱮ ᱯᱨᱚᱯᱟᱨᱴᱤ ᱪᱟᱵᱟᱣ ᱠᱟᱱᱟ, ᱯᱨᱚᱯᱟᱨᱴᱤ ᱪᱟᱵᱟᱣ ᱠᱟᱱ ᱛᱮ ᱴᱟᱠᱟ ᱯᱚᱭᱥᱟ ᱦᱚᱸ ᱪᱟᱵᱟᱣ ᱠᱟᱱᱟ, ᱟᱨ ᱚᱱᱠᱟ ᱞᱮᱠᱟᱛᱮ ᱟᱵᱚᱣᱟᱜ ᱫᱟᱸᱥᱟᱭ ᱠᱚᱦᱚᱸ ᱵᱟᱹᱲᱤᱡ ᱪᱟᱵᱟᱣ ᱠᱟᱱᱟ᱾ ᱟᱨ ᱫᱚᱥᱟᱨᱟᱜ ᱠᱟᱨᱚᱱᱤᱧ ᱞᱟᱹᱭ ᱞᱮᱠᱷᱟᱱ ᱫᱚ ᱚᱞᱚᱜ ᱯᱟᱲᱦᱟᱜ ᱵᱟᱝ ᱠᱟᱨᱚᱱ ᱛᱮ᱾ ᱚᱞᱚᱜ ᱯᱟᱲᱦᱟᱜ ᱵᱟᱝ ᱠᱟᱨᱚᱱ ᱛᱮ ᱛᱮᱦᱮᱧᱟᱜ ᱫᱤᱱ ᱨᱮ ᱚᱞᱚᱜ ᱯᱟᱲᱦᱟᱣ ᱞᱮᱱᱠᱷᱟᱱ ᱟᱵᱚᱣᱟᱜ ᱱᱚᱣᱟ ᱫᱟᱸᱥᱟᱭ ᱦᱚᱸ ᱟᱵᱚ ᱵᱚᱱ ᱥᱴᱟᱱᱰᱟᱨᱰ ᱫᱟᱲᱮ ᱠᱮᱭᱟ᱾ ᱚᱱᱟ ᱞᱟᱹᱜᱤᱫ ᱛᱮ ᱚᱠᱟ ᱠᱚᱨᱮ ᱮᱞᱟᱠᱟ ᱨᱮ ᱛᱮᱦᱮᱧ ᱥᱤᱠᱠᱷᱤᱛᱚ ᱦᱚᱲ ᱠᱚᱦᱚᱸ ᱢᱮᱱᱟᱜ ᱠᱚᱣᱟ ᱟᱨ ᱩᱱᱠᱩ ᱠᱚ ᱫᱟᱨᱟᱭ ᱛᱮ ᱱᱚᱣᱟ ᱫᱟᱸᱥᱟᱭ ᱠᱚ ᱠᱩᱨᱩᱢᱩᱴᱩ ᱦᱩᱭᱩᱜᱚᱜ ᱠᱟᱱᱟ, ᱧᱮᱞᱟᱢ ᱚᱱᱟ ᱠᱚ ᱮᱞᱟᱠᱟ ᱨᱮᱫᱚ ᱯᱟᱥᱮᱡ ᱥᱮ ᱩᱱᱠᱩᱣᱟᱜ ᱟᱛᱳ ᱨᱮᱫᱚ ᱱᱚᱣᱟ ᱫᱟᱸᱥᱟᱭ ᱫᱚ ᱢᱚᱡᱽ ᱜᱮ ᱧᱮᱞᱚᱜᱚᱜ ᱠᱟᱱᱟ᱾ ᱛᱚ ᱪᱮᱫᱟᱜ ᱥᱮ ᱛᱮᱦᱮᱧᱟᱜ ᱡᱟᱢᱟᱱᱟ ᱨᱮ ᱡᱟᱦᱟᱱᱟᱜ ᱜᱮᱢ ᱪᱤᱠᱟᱹᱭᱟ, ᱡᱟᱦᱟᱱᱟᱜ ᱜᱮᱢ ᱪᱤᱠᱟᱹᱭᱟ, ᱱᱟᱥᱮᱭᱟᱜ ᱴᱮᱠᱱᱳᱞᱚᱡᱤ, ᱫᱤᱢᱟᱜᱽ, ᱱᱚᱞᱮᱡᱽ ᱞᱟᱜᱟᱣ ᱜᱮ ᱞᱟᱹᱠᱛᱤ ᱢᱮᱱᱟᱜᱼᱟ᱾ ᱟᱨ ᱚᱱᱟ ᱞᱮᱠᱟᱛᱮ ᱛᱮᱦᱮᱧ ᱵᱟᱵᱚᱱ ᱱᱚᱞᱮᱡᱽ, ᱴᱮᱠᱱᱳᱞᱚᱡᱤ ᱥᱮ ᱵᱟᱝ ᱱᱟᱥᱮᱭᱟᱜ ᱜᱩᱱᱟᱹᱱ ᱪᱤᱱᱛᱟᱹ, ᱱᱟᱥᱮᱭᱟᱜ ᱮᱰᱵᱷᱟᱱᱥ ᱧᱚᱜ ᱵᱟᱵᱚᱱ ᱜᱩᱱᱟᱹᱱ ᱪᱤᱱᱛᱟᱹ ᱞᱮᱱᱟ, ᱢᱚᱡᱽ ᱞᱮᱠᱟ ᱵᱟᱵᱚᱱ ᱜᱩᱱᱟᱹᱱ ᱪᱤᱱᱛᱟᱹ ᱞᱮᱱᱟ, ᱯᱷᱤᱭᱩᱪᱟᱨ ᱞᱮᱠᱟ ᱵᱟᱵᱚᱱ ᱜᱩᱱᱟᱹᱱ ᱪᱤᱱᱛᱟᱹ ᱞᱮᱱᱟ, ᱟᱨ ᱚᱱᱠᱟ ᱞᱮᱠᱟ ᱛᱮᱦᱮᱧᱟᱜ ᱫᱤᱱ ᱨᱮ ᱟᱵᱚᱣᱟᱜ ᱵᱟᱹᱲᱤᱡ ᱟᱠᱟᱱᱟ᱾ ᱧᱮᱞᱟᱵᱚᱱ ᱮᱴᱟᱜ ᱮᱴᱟᱜ ᱡᱟᱹᱛ ᱠᱚᱣᱟᱜ, ᱯᱟᱧᱡᱟᱵᱤ ᱠᱚᱣᱟᱜ ᱦᱩᱭᱱᱟ, ᱩᱱᱠᱩᱣᱟᱜ ᱯᱟᱧᱡᱟᱵᱤ ᱠᱚ, ᱜᱩᱡᱽᱨᱟᱴᱤ ᱠᱚᱣᱟᱜ, ᱵᱟᱝᱜᱟᱞᱤ ᱠᱚᱣᱟᱜ ᱦᱚᱸ ᱮᱴᱟᱜ ᱮᱴᱟᱜ ᱡᱟᱦᱟᱸ ᱚᱱᱩᱥᱴᱷᱟᱱ ᱢᱮᱱᱟᱜ ᱛᱟᱠᱚᱣᱟ ᱥᱮ ᱩᱱᱠᱩᱣᱟᱜ ᱮᱱᱮᱡ ᱥᱮᱨᱮᱧ ᱢᱮᱱᱟᱜ ᱛᱟᱠᱚᱣᱟ, ᱩᱱᱠᱩ ᱫᱚᱠᱚ ᱰᱮᱵᱷᱞᱚᱯ ᱤᱫᱤᱭᱮᱫᱟ ᱮᱱᱮᱡ ᱥᱮᱨᱮᱧ ᱨᱮ, ᱟᱨ ᱟᱵᱚᱣᱟᱜ ᱫᱚ ᱞᱟᱛᱟᱨ ᱥᱮᱫ ᱜᱮ ᱪᱟᱞᱟᱣ ᱤᱫᱤᱜ ᱠᱟᱱᱟ᱾ ᱛᱚ ᱛᱮᱦᱮᱧᱟᱜ ᱫᱤᱱ ᱨᱮ ᱟᱹᱰᱤ ᱵᱟᱹᱲᱤᱡ, ᱟᱨ ᱛᱮᱦᱮᱧᱟᱜ ᱫᱤᱱ ᱨᱮ ᱱᱚᱝᱠᱟ ᱠᱚᱭ ᱯᱷᱚᱠᱤᱨ ᱠᱚ ᱛᱮᱭᱟᱨ ᱪᱟᱵᱟᱣ ᱟᱠᱟᱱᱟ ᱫᱟᱸᱥᱟᱭ ᱞᱟᱹᱜᱤᱫ ᱛᱮ᱾ ᱟᱨ ᱪᱮᱫ ᱞᱮᱠᱟᱛᱮ ᱦᱟᱴ ᱵᱟᱡᱟᱨ ᱨᱮᱧ ᱧᱮᱞᱮᱫ ᱠᱚᱣᱟ ᱵᱟᱨ ᱯᱮ ᱦᱚᱲ ᱱᱤᱭᱮᱛᱮ, ᱚᱠᱚᱭ ᱫᱚ ᱢᱤᱫ ᱦᱚᱲ ᱱᱤᱭᱮᱛᱮ ᱴᱟᱢᱟᱠ ᱠᱷᱟᱹᱞᱤ ᱢᱮᱱᱟᱜ ᱛᱟᱭᱟ, ᱰᱚᱵᱚ ᱰᱚᱵᱚ ᱨᱩ ᱵᱟᱲᱟᱭᱮᱫᱟ ᱟᱨᱮ ᱠᱚᱭ ᱵᱟᱲᱟᱭᱮᱫᱟ, 5 ᱴᱟᱠᱟ, 2 ᱴᱟᱠᱟ, 5 ᱴᱟᱠᱟ ᱱᱤᱝᱠᱟ ᱜᱮᱠᱚ ᱮᱢᱟᱭ ᱠᱟᱱᱟ, ᱰᱷᱮᱨ ᱵᱟᱠᱚ ᱮᱢᱟ ᱠᱚ ᱠᱟᱱᱟ᱾ ᱚᱠᱚᱭ ᱫᱚ ᱜᱤᱫᱽᱨᱟᱹ ᱠᱚ ᱱᱤᱭᱮᱛᱮ ᱪᱟᱞᱟᱣ ᱟᱠᱟᱱᱟᱭ ᱟᱨ ᱰᱨᱮᱥ ᱵᱟᱹᱱᱩᱜᱼᱟ᱾ ᱵᱷᱟᱹᱭ, ᱩᱱᱠᱩ ᱠᱚ ᱱᱚᱝᱠᱟ ᱠᱚ ᱯᱨᱚᱢᱟᱱ ᱦᱚᱪᱚᱭᱮᱫᱟ ᱱᱚᱣᱟ ᱫᱟᱸᱥᱟᱭ ᱫᱟᱨᱟᱭ ᱛᱮ ᱡᱮ ᱥᱟᱱᱛᱟᱲ ᱫᱚᱠᱚ ᱵᱷᱤᱠᱟᱨᱤ ᱜᱮᱭᱟ, ᱥᱟᱱᱛᱟᱲ ᱫᱚᱠᱚ ᱢᱟᱱᱮ ᱠᱚ ᱠᱚᱠᱚᱭ ᱠᱚ ᱦᱤᱡᱩᱜᱚᱜ ᱠᱟᱱᱟ᱾ ᱱᱤᱭᱟᱹ ᱫᱟᱸᱥᱟᱭ ᱫᱚ ᱠᱚᱠᱚᱭ ᱥᱤᱥᱴᱮᱢ ᱠᱟᱱ ᱛᱟᱠᱚᱣᱟ᱾ ᱫᱟᱸᱥᱟᱭ ᱫᱚ ᱢᱟᱱᱮ ᱦᱩᱫᱩᱲ ᱫᱩᱨᱜᱟᱹ ᱥᱮᱸᱫᱽᱨᱟ ᱥᱮ ᱨᱟᱹᱥᱠᱟᱹ ᱡᱤᱱᱤᱥ ᱫᱚ ᱵᱟᱝ ᱠᱟᱱ ᱛᱟᱠᱚᱣᱟ᱾ ᱢᱟᱱᱮ ᱫᱟᱸᱥᱟᱭ ᱦᱩᱭᱩᱜᱼᱟ, ᱫᱮᱵᱤ ᱦᱩᱭᱩᱜᱼᱟ, ᱫᱟᱸᱥᱟᱭ ᱦᱩᱭᱩᱜᱼᱟ, ᱢᱟᱱᱮ ᱱᱩᱠᱩ ᱫᱚ ᱠᱚᱭ ᱯᱷᱚᱠᱤᱨ ᱠᱚ ᱛᱮᱭᱟᱨᱚᱜᱼᱟ᱾ ᱢᱟᱱᱮ ᱦᱚᱸᱜᱼᱚ ᱱᱚᱝᱠᱟᱱ ᱢᱤᱫᱴᱮᱱ ᱥᱤᱪᱩᱭᱮᱥᱚᱱ ᱠᱚ ᱛᱮᱭᱟᱨ ᱦᱚᱪᱚᱭᱮᱫ ᱛᱟᱵᱚᱱᱟ ᱟᱵᱚᱨᱮᱱ ᱦᱚᱲ᱾ ᱡᱮ ᱤᱧ ᱫᱚ ᱱᱚᱣᱟ ᱜᱮ ᱟᱨᱫᱟᱥ ᱤᱧ ᱠᱷᱚᱡᱚᱜ ᱠᱟᱱᱟ ᱥᱟᱱᱛᱟᱲ ᱥᱚᱢᱟᱡᱽ ᱤᱭᱩᱴᱤᱭᱩᱵᱽ ᱪᱮᱱᱮᱞ ᱯᱟᱦᱴᱟ ᱥᱮᱱ ᱠᱷᱚᱱ, ᱡᱮ ᱱᱚᱝᱠᱟ ᱢᱟᱱᱮ ᱠᱚᱭ ᱫᱮᱵᱤ ᱛᱤᱭᱟᱹᱜ ᱮᱱᱟ ᱟᱨ ᱫᱮᱵᱤ ᱵᱚᱸᱜᱟ ᱠᱚ ᱛᱤᱭᱟᱹᱜ ᱮᱱᱟ ᱱᱚᱝᱠᱟ, ᱟᱨ ᱵᱟᱡᱟᱨ ᱨᱮ ᱪᱟᱞᱟᱣ ᱠᱟᱛᱮ ᱡᱟᱦᱟᱸ ᱠᱟᱹᱴᱤᱡ ᱢᱟᱹᱴᱤᱡ ᱦᱟᱹᱴᱭᱟᱹ ᱨᱮ ᱥᱮᱱ ᱠᱟᱛᱮ ᱱᱚᱝᱠᱟ ᱠᱚᱭ ᱯᱷᱚᱠᱤᱨ ᱞᱮᱠᱟ ᱠᱚᱭ ᱠᱚᱫᱚ ᱟᱞᱚᱯᱮ ᱪᱟᱞᱟᱜ ᱛᱟᱵᱚᱱᱟ, ᱫᱟᱸᱥᱟᱭᱚᱜ ᱛᱟᱵᱚᱱ ᱯᱮ᱾ 15 ᱡᱚᱱ, 20 ᱡᱚᱱ ᱢᱤᱫ ᱫᱷᱟᱣ ᱯᱮ ᱪᱟᱞᱟᱜ ᱛᱟᱵᱚᱱ ᱯᱮ, ᱪᱟᱞᱟᱜ ᱛᱟᱵᱚᱱ ᱯᱮ᱾ ᱧᱮᱞᱟᱯᱮ, ᱡᱟᱛᱮ ᱩᱱᱠᱩ ᱦᱚᱸᱠᱚ ᱵᱩᱡᱷᱟᱹᱣ ᱦᱚᱪᱚ ᱠᱚᱯᱮ ᱱᱤᱭᱟᱹ ᱫᱚ ᱟᱞᱮᱭᱟᱜ ᱫᱟᱸᱥᱟᱭ ᱠᱟᱱᱟ ᱟᱨ ᱱᱤᱭᱟᱹ ᱫᱚ ᱟᱞᱮᱭᱟᱜ ᱠᱟᱞᱪᱟᱨ ᱠᱟᱱᱟ᱾ ᱱᱚᱣᱟ ᱦᱚᱸ ᱢᱤᱫᱴᱮᱱ ᱠᱟᱛᱷᱟ ᱠᱟᱱᱟ ᱛᱮᱦᱮᱧᱟᱜ ᱫᱤᱱ ᱨᱮ᱾ ᱛᱚ ᱚᱱᱠᱟ ᱞᱮᱠᱟ ᱛᱮᱜᱮᱧ ᱢᱮᱱᱟ ᱡᱮ ᱱᱚᱜᱼᱚ ᱱᱚᱝᱠᱟ ᱢᱤᱫᱴᱮᱱ ᱠᱚᱭ ᱯᱷᱚᱠᱤᱨ ᱛᱮᱭᱟᱨᱚᱜ ᱞᱮᱠᱟᱱ ᱥᱮ ᱥᱟᱱᱛᱟᱲ ᱥᱚᱢᱟᱡᱽ ᱨᱮᱱ ᱫᱚ ᱫᱮᱵᱤ ᱵᱚᱸᱜᱟ ᱛᱮᱭᱟᱨ ᱞᱮᱠᱷᱟᱱ ᱠᱚᱠᱚᱭ ᱠᱚ ᱩᱰᱩᱠᱚᱜᱼᱟ, ᱱᱚᱜᱼᱚ ᱱᱚᱝᱠᱟᱱᱟᱜ ᱠᱚᱭ ᱯᱷᱚᱠᱤᱨ ᱠᱟᱱᱟ ᱠᱚ, ᱱᱚᱝᱠᱟᱱᱟᱜ ᱠᱟᱛᱷᱟ ᱡᱟᱛᱮ ᱵᱟᱝ ᱟᱞᱚᱯᱮ ᱨᱟᱠᱟᱵ ᱦᱚᱪᱚᱭᱟ ᱮᱴᱟᱜ ᱥᱚᱢᱟᱡᱽ ᱠᱷᱚᱱ᱾ ᱟᱵᱚᱣᱟᱜ ᱥᱚᱢᱟᱡᱽ ᱟᱞᱚᱯᱮ ᱠᱟᱹᱴᱤᱡ ᱦᱚᱪᱚᱭᱟ ᱱᱚᱝᱠᱟ ᱫᱟᱸᱥᱟᱭ ᱠᱟᱛᱮ, ᱠᱟᱹᱴᱤᱡ ᱢᱟᱹᱴᱤᱡ ᱚᱱᱠᱟ ᱵᱟᱨ ᱯᱮ ᱦᱚᱲ ᱱᱤᱭᱮᱛᱮ ᱫᱟᱸᱥᱟᱭ ᱠᱟᱛᱮ ᱠᱚᱠᱚᱭ ᱪᱟᱞᱟᱣ ᱠᱟᱛᱮ, ᱟᱯᱮ ᱫᱟᱸᱥᱟᱭ ᱛᱟᱵᱚᱱ ᱯᱮ, ᱰᱨᱮᱥ ᱠᱚ ᱵᱮᱱᱟᱣ ᱛᱟᱵᱚᱱ ᱯᱮ ᱟᱨ ᱨᱚᱢ ᱡᱷᱚᱢ, ᱨᱚᱢ ᱡᱷᱚᱢ ᱮᱠᱫᱚᱢ ᱛᱮ ᱫᱟᱸᱥᱟᱭ ᱛᱟᱵᱚᱱ ᱯᱮ᱾ ᱢᱟ ᱮᱱᱠᱷᱟᱱ ᱟᱹᱰᱤ ᱰᱷᱮᱨ ᱟᱨ ᱵᱟᱹᱧ ᱢᱮᱱᱟ, ᱛᱮᱦᱮᱧᱟᱜ ᱵᱷᱤᱰᱤᱭᱳ ᱫᱚ ᱱᱮᱰᱮ ᱜᱮ᱾ ᱵᱮᱥ ᱯᱮ ᱵᱩᱡᱷᱟᱹᱣ ᱠᱮᱫ ᱠᱷᱟᱱ ᱟᱯᱮ ᱞᱟᱭᱤᱠ ᱟᱜ ᱯᱮ, ᱟᱨ ᱵᱟᱹᱲᱤᱡ ᱯᱮ ᱵᱩᱡᱷᱟᱹᱣ ᱠᱮᱫ ᱠᱷᱟᱱ ᱟᱯᱮ ᱰᱤᱥᱞᱟᱭᱤᱠ ᱟᱜ ᱯᱮ᱾ ᱟᱨ ᱪᱮᱫ ᱞᱮᱠᱟ ᱯᱮ ᱵᱩᱡᱷᱟᱹᱣ ᱠᱮᱫᱟ? ᱟᱹᱰᱤ ᱵᱮᱥ ᱛᱮ ᱯᱟᱥᱮᱡ ᱤᱧ ᱵᱟᱹᱧ ᱞᱟᱹᱭ ᱫᱟᱲᱮᱭᱟᱜ ᱯᱮᱭᱟ ᱛᱮᱦᱮᱧ ᱦᱩᱲ ᱫᱩᱨᱜᱟᱹ ᱤᱫᱤ ᱠᱟᱛᱮ ᱟᱨ ᱥᱮ ᱵᱟᱝ ᱫᱟᱸᱥᱟᱭ ᱤᱫᱤ ᱠᱟᱛᱮ, ᱟᱯᱮ ᱚᱱᱟ ᱠᱚᱢᱮᱱᱴᱥ ᱵᱚᱠᱥ ᱨᱮᱯᱮ ᱞᱟᱹᱭᱟ ᱪᱮᱫ ᱞᱮᱠᱟ ᱯᱮ ᱵᱩᱡᱷᱟᱹᱣ ᱠᱮᱫᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ᱾ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱡᱚᱦᱟᱨ᱾